ᱜᱮ ᱱᱚᱜᱼᱚᱭ ᱱᱟᱦᱟᱜ ᱞᱚᱠᱷᱢᱤ ᱯᱩᱡᱟᱹ ᱠᱚ ᱯᱟᱨᱚᱢᱮᱱᱟ᱾ ᱟᱫᱚ ᱞᱚᱠᱷᱢᱤ ᱯᱩᱡᱟᱹ ᱨᱮᱫᱚ ᱚᱱᱠᱟ ᱫᱚ ᱟᱹᱰᱤᱜᱟᱱ ᱟᱹᱛᱩ ᱨᱮ ᱚᱱᱠᱟ ᱥᱚᱨᱵᱷᱮ ᱞᱮᱠᱷᱟᱱ ᱫᱚ ᱱᱟᱦᱟᱜ ᱧᱮᱞᱚᱜᱚᱜ ᱠᱟᱱ ᱜᱮᱭᱟ, ᱢᱟᱱᱮ ᱥᱟᱱᱛᱟᱲ ᱠᱚ ᱞᱚᱠᱷᱢᱤ ᱟᱹᱰᱤ ᱟᱸᱴ ᱡᱟᱠ ᱡᱚᱢᱚᱠ ᱨᱮᱠᱚ ᱵᱚᱸᱜᱟ ᱟᱠᱟᱜᱼᱟ, ᱡᱟᱦᱟᱸ ᱪᱮ ᱥᱚᱛᱚᱱᱛᱨᱚ ᱥᱟᱱᱛᱟᱲ ᱟᱹᱛᱩ ᱨᱮ ᱟᱨ ᱵᱟᱠᱷᱟᱱ ᱥᱟᱱᱛᱟᱲ ᱟᱹᱭᱩᱨ ᱦᱤᱥᱟᱹᱵ ᱛᱮ᱾ ᱟᱫᱚ ᱱᱚᱣᱟ ᱞᱚᱠᱷᱢᱤ ᱯᱩᱡᱟᱹ ᱵᱤᱥᱚᱭ ᱨᱮᱭᱟᱜ ᱥᱳᱥᱟᱞ ᱢᱤᱰᱤᱭᱟ ᱨᱮ ᱡᱟᱦᱟᱸ ᱯᱟᱥᱱᱟᱣ ᱠᱟᱱᱟ ᱤᱭᱩᱴᱩᱵᱽ ᱨᱮ, ᱚᱱᱟ ᱜᱮᱵᱚᱱ ᱞᱟᱹᱭ ᱧᱚᱜᱟ᱾ ᱟᱫᱚ ᱳᱰᱤᱥᱟ ᱯᱚᱱᱚᱛ ᱢᱚᱭᱩᱨᱵᱷᱚᱸᱡᱽ ᱜᱩᱯᱛᱤᱯᱚᱫᱟ ᱵᱞᱚᱠ ᱨᱮᱭᱟᱜ ᱥᱚᱨᱚᱛ ᱛᱷᱟᱱᱟ ᱥᱩᱨ ᱨᱮ ᱡᱟᱦᱟᱸ ᱠᱮᱥᱯᱟᱲᱟ ᱟᱹᱛᱩ ᱢᱮᱱᱟᱜᱼᱟ, ᱟᱫᱚ ᱚᱱᱟ ᱠᱮᱥᱯᱟᱲᱟ ᱟᱹᱛᱩ ᱨᱮᱜᱮ ᱥᱳᱥᱟᱞ ᱢᱤᱰᱤᱭᱟ ᱨᱮ ᱡᱟᱦᱟᱸ ᱱᱟᱦᱟᱜ ᱞᱚᱠᱷᱢᱤ ᱯᱩᱡᱟᱹ ᱚᱸᱰᱮ ᱫᱚ ᱠᱚ ᱵᱮᱱᱟᱣ ᱟᱠᱟᱫᱼᱟ᱾ ᱟᱫᱚ ᱚᱸᱰᱮ ᱫᱚ ᱱᱟᱦᱟᱜ ᱡᱟᱣ ᱥᱮᱨᱢᱟ ᱞᱮᱠᱟᱜᱮ ᱱᱤᱭᱟᱹ ᱥᱮᱨᱢᱟ ᱦᱚᱸ ᱞᱚᱠᱷᱢᱤ ᱯᱩᱡᱟᱹ ᱫᱚ ᱟᱹᱛᱩ ᱨᱮᱭᱟᱜ ᱚᱱᱟ ᱜᱚᱥᱟᱬᱮ ᱥᱩᱨ ᱨᱮᱜᱮ ᱠᱚ ᱛᱷᱟᱯᱚᱱ ᱟᱠᱟᱫᱼᱟ᱾ ᱟᱫᱚ ᱚᱸᱰᱮᱱ ᱠᱚ ᱠᱟᱹᱢᱤᱭᱟᱹ ᱟᱹᱭᱩᱨᱤᱭᱟᱹ ᱠᱚᱫᱚ ᱥᱟᱡᱟᱣ ᱥᱟᱯᱲᱟᱣ ᱠᱚᱫᱚ ᱠᱚ ᱦᱩᱭᱩᱜ ᱠᱟᱱᱟ ᱠᱩᱲᱤ ᱜᱮ ᱱᱟᱦᱟᱜ᱾ ᱠᱩᱲᱤ ᱜᱮ 2000, ᱢᱟᱱᱮ 250 ᱴᱟᱠᱟ ᱜᱟᱱᱛᱮ ᱱᱟᱦᱟᱜ ᱯᱩᱭᱥᱟᱹ ᱠᱚ ᱩᱴᱷᱟᱹᱣ ᱠᱮᱜᱼᱟ᱾ ᱮᱠᱫᱚᱢ ᱥᱤᱧ ᱧᱤᱫᱟᱹ ᱟᱪᱟᱨ ᱵᱤᱪᱟᱹᱨ ᱠᱟᱛᱮᱫ ᱜᱟᱞᱚᱪ ᱠᱚ ᱜᱚᱴᱟ ᱠᱮᱜᱼᱟ, ᱯᱩᱭᱥᱟᱹ ᱵᱚᱱ ᱩᱴᱷᱟᱹᱣᱟ ᱟᱨ ᱵᱚᱱ ᱵᱚᱸᱜᱟᱭ ᱜᱮᱭᱟ᱾ ᱟᱫᱚ ᱩᱴᱷᱟᱹᱣ ᱠᱮᱜᱼᱟ ᱠᱚ, ᱢᱩᱨᱛᱤ ᱦᱚᱸᱠᱚ ᱟᱹᱜᱩ ᱠᱮᱫᱮᱭᱟ ᱟᱨ ᱵᱚᱸᱜᱟ ᱦᱚᱸᱠᱚ ᱵᱚᱸᱜᱟ ᱠᱮᱜᱼᱟ᱾ ᱟᱨ ᱵᱚᱸᱜᱟ ᱥᱟᱶᱛᱮ ᱢᱩᱪᱟᱹᱫ ᱦᱤᱞᱳᱜ ᱫᱚ ᱮᱠᱫᱚᱢ ᱡᱟᱠ ᱡᱚᱢᱚᱠ ᱢᱟᱹᱭᱤᱠ ᱵᱟᱡᱽᱱᱟ ᱠᱟᱛᱮᱫ ᱠᱚᱲᱟ ᱠᱩᱲᱤ ᱮᱱᱮᱡ ᱥᱮᱨᱮᱧ ᱠᱟᱛᱮᱫ ᱠᱩᱞᱦᱤ ᱠᱩᱞᱦᱤ ᱛᱮᱠᱚ ᱮᱥᱮᱱ ᱠᱮᱫᱮᱭᱟ᱾ ᱟᱨ ᱩᱱᱤ ᱫᱚ ᱵᱟᱨ ᱫᱤᱱ ᱯᱮ ᱫᱤᱱ ᱜᱟᱱ ᱱᱟᱦᱟᱜ ᱚᱸᱰᱮ ᱵᱚᱸᱜᱟ ᱠᱮᱜᱼᱟ ᱠᱚ, ᱮᱱᱮᱡ ᱮᱱᱮᱡ ᱛᱮ ᱱᱟᱦᱟᱜ ᱥᱟᱣᱩᱱᱰ ᱨᱮᱭᱟᱜ ᱵᱟᱡᱽᱱᱟ ᱮᱱᱮᱡ ᱮᱱᱮᱡ ᱛᱮ ᱠᱚᱲᱟ ᱠᱩᱲᱤ ᱦᱟᱱᱛᱮ ᱩᱱᱤ ᱫᱚ ᱦᱟᱱᱛᱮ ᱫᱟᱜ ᱨᱮᱠᱚ ᱪᱟᱯᱟᱫ ᱜᱤᱰᱤ ᱠᱟᱫᱮᱭᱟ᱾ ᱟᱫᱚ ᱚᱱᱟ ᱡᱤᱱᱤᱥ ᱧᱮᱞᱚᱜ ᱠᱟᱱᱟ᱾ ᱟᱫᱚ ᱚᱸᱰᱮᱱ ᱠᱚ ᱟᱹᱭᱩᱨᱤᱭᱟᱹ ᱠᱚᱫᱚ ᱠᱩᱲᱤ ᱠᱟᱱᱟ ᱠᱚ ᱟᱨ ᱵᱚᱸᱜᱟᱭᱤᱡ ᱦᱚᱸ ᱢᱤᱫᱴᱤᱡ ᱱᱟᱭᱠᱮ ᱠᱟᱱᱟᱭ᱾ ᱟᱫᱚ ᱱᱚᱣᱟ ᱥᱟᱱᱛᱟᱲ ᱥᱟᱶᱛᱟ ᱛᱟᱞᱟᱨᱮ ᱞᱩᱠᱷᱢᱤ ᱵᱚᱸᱜᱟ ᱟᱨ ᱵᱟᱠᱷᱟᱱ ᱦᱟᱥᱟ ᱵᱚᱸᱜᱟ, ᱱᱚᱣᱟ ᱫᱚ ᱥᱟᱱᱛᱟᱲ ᱥᱟᱶᱛᱟ ᱛᱟᱞᱟ ᱨᱮᱭᱟᱜ ᱡᱮ ᱥᱟᱨᱱᱟ ᱫᱷᱚᱨᱚᱢ ᱛᱟᱞᱟ ᱨᱮᱭᱟᱜ ᱟᱹᱰᱤ ᱢᱟᱨᱟᱝ ᱚᱯᱚᱢᱟᱱ ᱡᱚᱱᱚᱠ ᱠᱟᱛᱷᱟ ᱠᱟᱱᱟ᱾ ᱟᱨ ᱟᱹᱰᱤ ᱢᱟᱨᱟᱝ ᱱᱚᱣᱟ ᱫᱚ ᱱᱟᱦᱟᱜ ᱚᱯᱚᱢᱟᱱ ᱟᱨ ᱞᱟᱡᱟᱣ ᱯᱟᱲᱟ, ᱟᱨ ᱟᱹᱰᱤ ᱢᱟᱨᱟᱝ ᱱᱚᱣᱟ ᱫᱚ ᱱᱟᱦᱟᱜ ᱥᱟᱱᱛᱟᱲ ᱥᱟᱶᱛᱟ ᱪᱮ ᱥᱟᱨᱱᱟ ᱫᱷᱚᱨᱚᱢ ᱫᱷᱚᱝᱥᱚ ᱨᱮᱭᱟᱜ ᱢᱤᱫᱴᱤᱡ ᱥᱚᱰᱚᱡᱚᱱᱛᱨᱚ ᱠᱟᱹᱢᱤ ᱠᱟᱱᱟ᱾ ᱟᱫᱚ ᱱᱚᱰᱮ ᱡᱚᱠᱷᱚᱱ ᱠᱚ ᱵᱚᱸᱜᱟ ᱠᱮᱜᱼᱟ, ᱤᱱᱟᱹ ᱠᱷᱟᱱ ᱢᱟ ᱠᱟᱭᱨᱟ ᱱᱚᱰᱤᱭᱟ ᱢᱤᱴᱷᱟᱹᱭ ᱠᱚ ᱵᱚᱸᱜᱟ ᱟᱠᱟᱫ, ᱛᱚᱣᱟ ᱦᱚᱸᱠᱚ ᱫᱩᱞ ᱟᱠᱟᱫ ᱜᱮᱭᱟ᱾ ᱚᱱᱠᱟ ᱜᱮ ᱱᱟᱦᱟᱜ ᱠᱚ ᱵᱚᱸᱜᱟᱭᱟ ᱮᱴᱟᱜ ᱠᱚᱦᱚᱸ, ᱟᱨ ᱟᱠᱚ ᱦᱚᱸ ᱚᱱᱠᱟ ᱜᱮᱠᱚ ᱵᱚᱸᱜᱟ ᱟᱠᱟᱜᱼᱟ᱾ ᱟᱨ ᱵᱷᱳᱜᱽ ᱠᱚ ᱡᱟᱦᱟᱱᱟᱜ ᱜᱮᱠᱚ ᱵᱮᱱᱟᱣ ᱠᱮᱜᱼᱟ᱾ ᱟᱫᱚ ᱚᱱᱟ ᱛᱟᱞᱟ ᱨᱮᱢᱟ ᱱᱟᱦᱟᱜ ᱦᱟᱺᱰᱤ ᱢᱟ ᱵᱟᱠᱚ ᱪᱚᱰᱚᱨ ᱟᱠᱟᱫ ᱜᱮᱭᱟ, ᱟᱨ ᱵᱟᱠᱷᱟᱱ ᱥᱤᱢ ᱞᱮᱠᱟᱱ ᱠᱚᱦᱚᱸ ᱵᱟᱠᱚ ᱵᱚᱸᱜᱟ ᱟᱠᱟᱫ᱾ ᱠᱟᱭᱨᱟ ᱱᱚᱰᱤᱭᱟ ᱢᱤᱴᱷᱟᱹᱭ ᱡᱟᱦᱟᱸ ᱛᱤᱱᱟᱹᱜ, ᱚᱱᱟ ᱵᱚᱸᱜᱟ ᱨᱮᱭᱟᱜ ᱠᱟᱛᱷᱟ ᱠᱚ ᱵᱚᱸᱜᱟ ᱠᱮᱜᱼᱟ᱾ ᱟᱨ ᱟᱹᱛᱩ ᱴᱚᱞᱟ ᱨᱮᱫᱚ ᱟᱠᱚ ᱯᱟᱨᱟᱵᱽ ᱞᱮᱠᱟ ᱦᱚᱸᱠᱚ ᱢᱟᱱᱟᱣ ᱵᱟᱛᱟᱣ ᱠᱮᱜᱼᱟ᱾ ᱟᱠᱚ ᱫᱚ ᱚᱲᱟᱜ ᱨᱮᱫᱚ ᱡᱤᱞ ᱦᱚᱸᱠᱚ, ᱥᱤᱢ ᱠᱚ ᱮᱢᱟᱱ ᱛᱮᱢᱟᱱ ᱡᱟᱦᱟᱱᱟᱜ ᱡᱤᱞ ᱜᱮ ᱵᱮᱵᱚᱥᱛᱷᱟ ᱨᱮᱭᱟᱜ ᱠᱟᱛᱷᱟ, ᱚᱱᱟ ᱦᱚᱸᱠᱚ ᱵᱮᱵᱚᱥᱛᱷᱟ ᱠᱮᱜᱼᱟ ᱠᱚ, ᱡᱚᱢ ᱠᱮᱜᱼᱟ ᱠᱚ, ᱦᱟᱺᱰᱤ ᱦᱚᱸ ᱵᱷᱚᱨᱯᱩᱨ ᱟᱠᱚ ᱢᱚᱱ ᱠᱩᱥᱤ ᱦᱟᱺᱰᱤ ᱠᱟᱛᱮ ᱠᱚ ᱧᱩ ᱠᱮᱫ ᱜᱮᱭᱟ᱾ ᱟᱫᱚ ᱥᱟᱱᱛᱟᱲ ᱥᱟᱶᱛᱟ ᱨᱮ ᱡᱚᱠᱷᱚᱱ ᱱᱚᱣᱟ ᱞᱚᱠᱷᱢᱤ ᱯᱩᱡᱟᱹ ᱨᱮᱭᱟᱜ ᱠᱟᱛᱷᱟ, ᱟᱯᱮ ᱢᱟ ᱥᱟᱱᱛᱟᱲ ᱥᱟᱶᱛᱟ ᱨᱮᱭᱟᱜ ᱦᱟᱺᱰᱤ ᱪᱚᱰᱚᱨ ᱨᱮᱭᱟᱜ ᱠᱟᱛᱷᱟ ᱯᱮ ᱢᱮᱱᱟ ᱥᱮ, ᱟᱨ ᱢᱟᱭᱟᱢ ᱵᱚᱸᱜᱟ ᱨᱮᱭᱟᱜ ᱠᱟᱛᱷᱟ, ᱤᱱᱟᱹᱠᱷᱟᱱ ᱡᱟᱦᱟᱸ ᱱᱩᱭ ᱞᱚᱠᱷᱢᱤ ᱯᱮ ᱵᱚᱸᱜᱟ ᱠᱟᱛᱮ ᱱᱚᱰᱮ ᱢᱟ ᱦᱟᱺᱰᱤ ᱪᱚᱰᱚᱨ ᱦᱚᱸ ᱵᱟᱭ ᱧᱮᱞ ᱞᱮᱱᱟ, ᱟᱨ ᱵᱟᱠᱷᱟᱱ ᱦᱟᱸᱜ ᱢᱟᱭᱟᱢ ᱵᱚᱸᱜᱟ ᱦᱚᱸ ᱵᱟᱭ ᱧᱮᱞ ᱞᱮᱱ ᱜᱮᱭᱟ᱾ ᱟᱨ ᱱᱚᱝᱠᱟ ᱯᱮ ᱯᱟᱨᱚᱢ ᱠᱮᱫ ᱜᱮᱭᱟ᱾ ᱟᱨ ᱱᱚᱣᱟ ᱡᱤᱱᱤᱥ ᱨᱮᱜᱮ ᱱᱟᱦᱟᱜ ᱱᱩᱠᱩ ᱱᱚᱣᱟ ᱟᱹᱛᱩ ᱨᱮᱱ ᱜᱚᱲᱚ ᱥᱚᱯᱚᱦᱚᱫ ᱨᱮ ᱚᱱᱟ ᱮᱨᱤᱭᱟ ᱨᱮ ᱡᱟᱦᱟᱸ ᱪᱮ 40 ᱴᱤ ᱜᱟᱱ ᱢᱟᱹᱡᱷᱤ ᱟᱨ ᱯᱟᱨᱜᱟᱱᱟ ᱢᱮᱥᱟ ᱠᱟᱛᱮ, ᱢᱟᱱᱮ ᱱᱚᱣᱟ ᱠᱮᱥᱯᱟᱲᱟ ᱟᱹᱛᱩ ᱫᱚ ᱱᱟᱦᱟᱜ ᱠᱚ ᱛᱩᱞ ᱫᱚᱦᱚ ᱟᱠᱟᱜᱼᱟ, ᱢᱟᱹᱡᱷᱤ ᱠᱚ ᱥᱟᱯᱳᱨᱴ ᱟᱠᱟᱫᱮᱭᱟ᱾ ᱟᱨ ᱞᱩᱠᱷᱢᱤ ᱦᱚᱸᱠᱚ ᱵᱚᱸᱜᱟ ᱠᱮᱫ ᱜᱮᱭᱟ᱾ ᱟᱨ ᱚᱱᱟ ᱨᱮᱱ ᱟᱹᱭᱩᱨᱤᱭᱟᱹ ᱠᱚᱫᱚ ᱠᱚ ᱫᱮᱠᱷᱟᱣ ᱞᱮᱱᱟ, ᱡᱟᱦᱟᱸ ᱪᱮ ᱵᱚ 40 ᱴᱤ ᱟᱹᱛᱩ ᱨᱮᱱ ᱢᱟᱹᱡᱷᱤ ᱨᱤᱱᱤᱡ ᱟᱹᱭᱩᱨᱤᱭᱟᱹ ᱫᱚ ᱢᱤᱫᱴᱤᱡ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱥᱚᱨᱮᱱᱫᱨᱚ ᱦᱮᱢᱵᱨᱚᱢ, ᱱᱩᱠᱩ ᱠᱚ ᱜᱮ ᱱᱟᱦᱟᱜ ᱟᱹᱭᱩᱨ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱟᱹᱭᱩᱨ ᱨᱤᱱ, ᱢᱟᱹᱡᱷᱤ ᱢᱚᱦᱚᱞ ᱨᱤᱱ᱾ ᱟᱨ ᱱᱚᱣᱟ ᱦᱤᱥᱟᱹᱵ ᱛᱮ ᱚᱱᱟ ᱡᱤᱱᱤᱥ ᱫᱚ ᱱᱟᱦᱟᱜ ᱠᱚ ᱠᱟᱹᱢᱤ ᱠᱮᱫ ᱜᱮᱭᱟ᱾ ᱪᱤᱠᱟᱹᱛᱮ ᱢᱟᱲᱟᱝ ᱱᱚᱣᱟ ᱨᱮᱭᱟᱜ ᱢᱤᱴᱤᱝ ᱠᱚᱵᱚ ᱧᱮᱞ ᱟᱠᱟᱫᱼᱟ᱾ ᱟᱫᱚ ᱱᱚᱣᱟ ᱡᱩᱫᱤ ᱟᱵᱚ ᱥᱟᱱᱛᱟᱲ ᱥᱟᱶᱛᱟ ᱨᱮ ᱱᱚᱣᱟ ᱡᱤᱱᱤᱥ ᱛᱮ ᱡᱩᱫᱤ ᱞᱚᱠᱷᱢᱤ ᱯᱩᱡᱟᱹ ᱦᱩᱭᱱᱟ ᱟᱨ ᱱᱚᱣᱟ ᱛᱮ ᱛᱤᱱᱟᱹᱜ ᱵᱮᱥ ᱟᱠᱟᱱᱟ ᱵᱟᱭ ᱵᱮᱥ ᱟᱠᱟᱱᱟ, ᱚᱱᱟ ᱟᱹᱛᱩ ᱨᱮᱜᱮ ᱥᱟᱜᱽᱨᱟᱢ ᱥᱚᱨᱮᱱᱟᱜ ᱦᱟᱺᱰᱤ ᱵᱚᱫᱚᱞ ᱛᱮ ᱵᱮᱨᱮᱞ ᱫᱟᱜ ᱠᱚᱢ ᱯᱩᱭᱥᱟᱹ ᱠᱚᱢ ᱠᱷᱚᱨᱪᱚ ᱛᱮ ᱡᱚᱠᱷᱚᱱ ᱵᱷᱟᱸᱰᱟᱱ ᱠᱟᱹᱢᱤ ᱦᱚᱨᱟ ᱦᱩᱭᱮᱱᱟ, ᱤᱱᱟᱹᱠᱷᱟᱱ ᱱᱚᱣᱟ ᱛᱮᱫᱚ ᱟᱹᱛᱩ ᱦᱚᱸ ᱪᱷᱩᱣᱟᱹᱛ ᱮᱱᱟ, ᱛᱩᱯᱩᱱᱟᱹᱭ ᱜᱷᱟᱴ ᱦᱚᱸ ᱪᱷᱩᱣᱟᱹᱛ ᱮᱱᱟ᱾ ᱪᱮᱠᱟᱛᱮ ᱦᱟᱺᱰᱤ ᱵᱚᱫᱚᱞ, ᱦᱟᱺᱰᱤ ᱵᱟᱭ ᱵᱮᱵᱷᱟᱨ ᱞᱟᱜᱼᱟ, ᱵᱟᱭ ᱪᱚᱰᱚᱨ ᱞᱟᱜᱼᱟ᱾ ᱤᱱᱟᱹᱠᱷᱟᱱ ᱱᱚᱣᱟ ᱠᱷᱟᱹᱛᱤᱨ ᱡᱚᱠᱷᱚᱱ ᱪᱷᱩᱣᱟᱹᱛ ᱮᱱᱟ, ᱤᱱᱟᱹᱠᱷᱟᱱ ᱱᱚᱣᱟ ᱞᱚᱠᱷᱢᱤ ᱵᱚᱸᱜᱟ ᱠᱷᱟᱹᱛᱤᱨ ᱫᱚ ᱪᱮᱫᱟᱜ ᱵᱟᱭ ᱪᱷᱩᱣᱟᱹᱛ ᱟᱠᱟᱱᱟ? ᱟᱫᱚ ᱱᱚᱣᱟ ᱵᱷᱤᱛᱨᱤ ᱨᱮ ᱡᱟᱦᱟᱸ ᱛᱤᱱᱟᱹᱜ ᱜᱮ 40ᱴᱤ ᱢᱟᱹᱡᱷᱤ ᱟᱨ ᱵᱟᱠᱷᱟᱱ ᱯᱟᱨᱜᱟᱱᱟ ᱟᱨ ᱵᱟᱠᱷᱟᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ, ᱟᱫᱚ ᱤᱱᱟᱹ ᱠᱷᱟᱱ ᱫᱚ ᱱᱚᱣᱟ ᱡᱚᱠᱷᱚᱱ ᱟᱯᱮᱭᱟᱜ ᱛᱟᱞᱟ ᱨᱮᱜᱮ ᱦᱩᱭᱩᱜ ᱠᱟᱱᱟ, ᱱᱚᱣᱟ ᱫᱚ ᱪᱮᱫᱟᱜ ᱵᱟᱯᱮ ᱵᱤᱪᱟᱹᱨᱮᱜᱼᱟ? ᱢᱤᱫ ᱦᱚᱲ ᱡᱩᱫᱤ ᱠᱚᱢ ᱯᱩᱭᱥᱟᱹ ᱠᱚᱢ ᱴᱟᱠᱟ ᱛᱮ ᱠᱚᱢ ᱥᱚᱢᱚᱭ ᱛᱮ ᱵᱮᱨᱮᱞ ᱫᱟᱜ ᱛᱮ ᱵᱷᱟᱸᱰᱟᱱ ᱮᱱᱟ, ᱱᱚᱣᱟ ᱠᱷᱟᱱ ᱫᱚ ᱪᱷᱩᱣᱟᱹᱛ ᱢᱮᱱᱛᱮ ᱯᱮ ᱜᱷᱳᱥᱚᱱᱟ ᱠᱮᱜᱼᱟ᱾ ᱟᱨ ᱢᱮᱱᱠᱷᱟᱱ ᱞᱚᱠᱷᱢᱤ ᱯᱩᱡᱟᱹ ᱛᱟᱞᱟᱨᱮ ᱱᱚᱣᱟ ᱡᱚᱠᱷᱚᱱ ᱦᱩᱭᱮᱱᱟ, ᱤᱱᱟᱹᱠᱷᱟᱱ ᱱᱚᱣᱟ ᱫᱚ ᱪᱮᱫᱟᱜ ᱵᱟᱯᱮ ᱥᱚᱫᱚᱨᱮᱜᱼᱟ ᱥᱳᱥᱟᱞ ᱢᱤᱰᱤᱭᱟ ᱨᱮ? ᱟᱨ ᱵᱟᱠᱷᱟᱱ ᱥᱩᱫᱷᱟᱹᱨ ᱨᱮᱭᱟᱜ ᱠᱟᱛᱷᱟ ᱪᱮᱫᱟᱜ ᱵᱟᱯᱮ ᱢᱮᱱᱮᱜᱼᱟ? ᱥᱟᱶᱛᱟ ᱨᱮᱱ ᱟᱹᱰᱤ ᱢᱟᱨᱟᱝ ᱟᱹᱭᱩᱨᱤᱭᱟᱹ ᱞᱟᱹᱣᱲᱤᱭᱟᱹ ᱠᱟᱱᱟ ᱥᱮ ᱯᱮ? ᱦᱟᱱᱮ ᱥᱚᱛᱤ ᱴᱩᱠᱩᱱᱟᱹᱭ ᱜᱷᱟᱴ ᱵᱷᱤᱢᱠᱩᱲ, ᱱᱚᱣᱟ ᱦᱚᱸ ᱪᱷᱩᱛ ᱮᱱᱟ᱾ ᱱᱚᱣᱟ ᱨᱮᱭᱟᱜ ᱟᱹᱰᱤ ᱜᱟᱱ ᱨᱮᱯᱮᱫ ᱨᱟᱯᱟᱪᱟᱜ, ᱨᱮᱯᱮᱫ ᱨᱟᱯᱟᱪᱟᱜ, ᱮᱠᱫᱚᱢ ᱩᱱᱤ ᱪᱟᱞᱟᱣ ᱮᱱᱟ᱾ ᱟᱫᱚ ᱩᱱᱤ ᱡᱟᱦᱟᱸᱭ ᱪᱮ ᱥᱟᱜᱽᱨᱟᱢ ᱥᱚᱨᱮᱱ, ᱱᱩᱭ ᱟᱡᱟᱜ ᱯᱚᱨᱤᱵᱟᱨ ᱨᱮᱭᱟᱜ ᱦᱤᱥᱟᱹᱵ ᱛᱮ ᱟᱡ ᱮ ᱵᱷᱟᱸᱰᱟᱱᱮ ᱠᱟᱹᱢᱤ ᱠᱮᱜᱼᱟ ᱠᱚᱢ ᱯᱚᱭᱥᱟ ᱠᱚᱢ ᱴᱟᱠᱟ ᱛᱮ᱾ ᱢᱮᱱᱠᱷᱟᱱ ᱫᱚ ᱱᱚᱣᱟ ᱨᱮᱭᱟᱜ ᱜᱚᱲᱚ ᱥᱚᱯᱚᱦᱚᱫ ᱨᱮ ᱥᱮᱸᱜᱮᱞ ᱚᱵᱷᱤᱡᱟᱱ ᱠᱚ ᱛᱟᱦᱮᱸ ᱠᱟᱱᱟ᱾ ᱤᱱᱟᱹ ᱠᱷᱟᱱ ᱫᱚ ᱱᱚᱜᱼᱚᱭ ᱱᱚᱝᱠᱟ ᱚᱱᱟ ᱮᱨᱤᱭᱟ ᱨᱮᱱ ᱡᱟᱦᱟᱸ ᱛᱤᱱᱟᱹᱜ ᱜᱮ ᱢᱤᱰᱤᱭᱟ ᱵᱚᱱ ᱢᱮᱛᱟ ᱠᱚᱣᱟ, ᱟᱨ ᱵᱟᱠᱷᱟᱱ ᱥᱟᱶᱛᱟ ᱨᱮᱱ ᱢᱟᱹᱡᱷᱤ ᱯᱟᱨᱜᱟᱱᱟ, ᱟᱫᱚ ᱱᱚᱜᱼᱚ ᱱᱚᱝᱠᱟ ᱡᱚᱠᱷᱚᱱ ᱠᱟᱹᱢᱤᱭᱮᱫ ᱨᱮᱦᱚᱸ ᱠᱚ, ᱥᱟᱶᱛᱟ ᱨᱮᱱ ᱟᱹᱭᱩᱨᱤᱭᱟᱹ ᱢᱮᱱᱛᱮ ᱯᱮ ᱞᱟᱹᱭᱩᱜ ᱠᱟᱱᱟ, ᱤᱱᱟᱹᱠᱷᱟᱱ ᱟᱵᱚ ᱱᱚᱣᱟ ᱥᱟᱶᱛᱟ ᱪᱮ ᱥᱟᱱᱛᱟᱲ ᱥᱟᱶᱛᱟ ᱫᱚ ᱚᱠᱟ ᱥᱮᱫ ᱯᱮ ᱴᱷᱮᱞᱟᱣ ᱤᱫᱤᱭᱮᱫᱼᱟ? ᱚᱱᱟ ᱮᱨᱤᱭᱟ ᱨᱮ ᱡᱚᱜᱽᱫᱤᱥ ᱢᱩᱨᱢᱩ ᱦᱚᱸ ᱟᱹᱰᱤ ᱢᱟᱨᱟᱝ ᱢᱤᱰᱤᱭᱟᱭ ᱞᱟᱹᱭᱩᱜᱼᱟᱭ᱾ ᱟᱫᱚ ᱩᱱᱤ ᱡᱚᱜᱽᱫᱤᱥ ᱢᱩᱨᱢᱩᱣᱟᱜ ᱢᱤᱰᱤᱭᱟ ᱠᱷᱚᱱ ᱦᱚᱸ ᱵᱟᱭ ᱥᱚᱫᱚᱨᱚᱜ ᱠᱟᱱᱟ᱾ ᱟᱨᱦᱚᱸ ᱟᱹᱰᱤᱜᱟᱱ ᱢᱤᱰᱤᱭᱟ ᱢᱮᱱᱟᱜ ᱟᱠᱟᱫ ᱠᱚᱜᱮᱭᱟ, ᱚᱱᱟ ᱦᱚᱸ ᱵᱟᱭ ᱥᱚᱫᱚᱨᱚᱜ ᱠᱟᱱ ᱜᱮᱭᱟ᱾ ᱟᱫᱚ ᱱᱚᱜᱼᱚᱭ ᱱᱚᱝᱠᱟ ᱠᱮᱥ ᱵᱟᱲᱟ ᱨᱮᱭᱟᱜ ᱠᱟᱛᱷᱟ ᱫᱚ ᱮᱠᱫᱚᱢ ᱮᱴᱟᱜ ᱵᱚᱸᱜᱟ ᱵᱩᱨᱩ ᱟᱹᱜᱩ ᱠᱟᱛᱮ ᱵᱚᱸᱜᱟ ᱵᱩᱨᱩ ᱥᱮᱨᱢᱟ ᱵᱤᱥᱤ ᱥᱮᱵᱟ ᱨᱮᱭᱟᱜ ᱠᱟᱛᱷᱟ ᱨᱮᱫᱚ ᱯᱩᱨᱟᱹ ᱠᱚᱲᱟ ᱠᱩᱲᱤ ᱠᱚ ᱪᱷᱩᱴᱟᱹᱣ ᱠᱟᱱᱟ᱾ ᱟᱨ ᱢᱮᱱᱠᱷᱟᱱ ᱫᱚ ᱡᱟᱦᱮᱨ ᱵᱚᱸᱜᱟ ᱥᱟᱨᱱᱟ ᱫᱷᱚᱨᱚᱢ ᱵᱚᱸᱜᱟ ᱵᱩᱨᱩ ᱨᱮᱭᱟᱜ ᱠᱟᱹᱢᱤ ᱨᱮ ᱡᱟᱦᱟᱸ ᱪᱮ ᱦᱟᱥᱟ ᱵᱟᱧᱪᱟᱣ, ᱵᱷᱟᱥᱟ ᱵᱟᱧᱪᱟᱣ, ᱡᱟᱹᱛᱤ ᱵᱟᱧᱪᱟᱣ, ᱫᱷᱚᱨᱚᱢ ᱵᱟᱧᱪᱟᱣ, ᱢᱟᱱ ᱥᱚᱢᱢᱟᱱ, ᱤᱡᱽᱡᱚᱛ, ᱟᱵᱟᱫᱤ, ᱚᱞ ᱯᱟᱲᱦᱟᱣ, ᱪᱟᱥᱵᱟᱥ, ᱪᱟᱹᱠᱨᱤ ᱱᱚᱠᱨᱤ ᱵᱟᱧᱪᱟᱣ ᱞᱟᱹᱜᱤᱫ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱡᱤᱣᱤ ᱵᱚᱸᱜᱟ ᱟᱹᱭᱩᱨ ᱛᱮ ᱡᱚᱠᱷᱚᱱ ᱮᱭᱟᱭ ᱜᱚᱴᱮᱡ ᱯᱚᱱᱚᱛ ᱨᱮ ᱥᱟᱨᱱᱟ ᱫᱷᱚᱨᱚᱢ ᱨᱮ ᱡᱩᱢᱤᱫ ᱠᱟᱛᱮ ᱵᱚ ᱡᱤᱛᱠᱟᱹᱨᱚᱜᱼᱟ, ᱵᱟᱹᱲᱤᱡᱟᱜ ᱥᱟᱦᱟ ᱠᱟᱛᱮ ᱵᱮᱥᱟᱜ ᱵᱚ ᱟᱯᱱᱟᱨᱟ, ᱱᱚᱣᱟ ᱠᱟᱹᱢᱤ ᱦᱚᱨᱟ ᱨᱮ ᱡᱚᱠᱷᱚᱱ ᱚᱱᱟ ᱟᱹᱛᱩ ᱨᱮ ᱥᱟᱠᱨᱟᱢ ᱥᱚᱨᱮᱱ ᱡᱚᱠᱷᱚᱱᱮ ᱢᱮᱥᱟ ᱟᱠᱟᱱᱟ, ᱱᱚᱣᱟ ᱪᱮᱛᱟᱱ ᱨᱮᱫᱚ ᱡᱟᱦᱟᱸ ᱞᱮᱠᱟ ᱠᱚ ᱟᱠᱨᱚᱢᱚᱬ ᱠᱮᱜᱼᱟ, ᱛᱷᱟᱱᱟ ᱯᱷᱟᱸᱰᱤ ᱠᱳᱨᱴ ᱫᱷᱟᱹᱨᱤᱡ ᱪᱟᱹᱞᱩᱭᱮᱱᱟ᱾ ᱮᱱ ᱨᱮᱦᱚᱸ ᱩᱱᱠᱩ ᱢᱟᱱᱮ ᱥᱮᱸᱜᱮᱞ ᱚᱵᱷᱤᱡᱟᱱ ᱥᱟᱞᱟᱜ ᱡᱟᱦᱟᱸ ᱨᱮᱯᱮᱡ ᱨᱟᱯᱟᱪᱟᱜ ᱦᱩᱭᱱᱟ, ᱵᱚᱦᱚᱜ ᱠᱚ ᱛᱤᱨᱩᱵ ᱩᱛᱟᱹᱨ ᱠᱮᱜᱼᱟ᱾ ᱟᱫᱚ ᱤᱱᱟᱹ ᱠᱷᱟᱱ ᱱᱚᱝᱠᱟᱱᱟᱜ ᱞᱚᱠᱷᱢᱤ ᱯᱩᱡᱟᱹ ᱵᱚᱸᱜᱟ ᱫᱚ ᱚᱠᱟ ᱥᱟᱶᱛᱟ ᱨᱮᱭᱟᱜ ᱠᱟᱱᱟ? ᱦᱤᱱᱫᱩ ᱫᱷᱚᱨᱚᱢ ᱨᱮᱭᱟᱜ ᱠᱟᱱ ᱜᱮᱭᱟ᱾ ᱟᱫᱚ ᱤᱱᱟᱹ ᱠᱷᱟᱱ ᱱᱚᱜᱼᱚ ᱱᱚᱝᱠᱟ ᱡᱩᱫᱤ ᱟᱵᱚ ᱵᱟᱵᱚ ᱵᱤᱪᱟᱹᱨᱟ, ᱵᱟᱵᱚ ᱞᱟᱹᱭᱟ, ᱵᱚᱨᱚᱜᱼᱟ ᱟᱵᱚᱱ ᱞᱟᱹᱞᱟᱹᱭ ᱵᱟᱠᱷᱨᱟ, ᱢᱤᱰᱤᱭᱟ ᱠᱚ ᱟᱹᱰᱤ ᱜᱟᱱ ᱢᱮᱱᱟᱜ ᱠᱚᱣᱟ, ᱱᱚᱣᱟ ᱠᱟᱛᱷᱟ ᱞᱟᱹᱭ ᱞᱮᱠᱷᱟᱱ ᱠᱚ ᱨᱟᱹᱜᱤ ᱟᱞᱮᱭᱟ ᱠᱚ, ᱮᱢᱟᱱ ᱞᱮᱭᱟ ᱠᱚ, ᱛᱮᱢᱟᱱ ᱞᱮᱭᱟ ᱠᱚ᱾ ᱟᱫᱚ ᱥᱟᱶᱛᱟ ᱨᱮᱱ ᱟᱹᱭᱩᱨᱤᱭᱟᱹ ᱢᱮᱱᱛᱮ ᱡᱚᱠᱷᱚᱱ ᱯᱮ ᱞᱟᱹᱭᱩᱜ ᱠᱟᱱᱟ, ᱱᱚᱣᱟ ᱠᱚ ᱡᱩᱫᱤ ᱵᱟᱵᱚ ᱞᱟᱹᱭᱟ, ᱵᱟᱵᱚ ᱥᱚᱫᱚᱨᱟ, ᱵᱟᱵᱚ ᱥᱩᱫᱷᱟᱹᱨᱟ, ᱤᱱᱟᱹ ᱠᱷᱟᱱ ᱫᱚ ᱢᱟᱹᱱ ᱢᱟᱹᱪᱤ ᱨᱮ ᱫᱩᱲᱩᱵ ᱠᱟᱛᱮ ᱫᱚ ᱵᱮᱨᱛᱷᱟ ᱜᱮᱭᱟ᱾ ᱡᱟᱦᱟᱸ ᱪᱮ 20 ᱵᱚᱨᱥᱚ ᱠᱷᱚᱱ 40 ᱵᱚᱨᱥᱚ ᱫᱷᱟᱹᱨᱤᱡ ᱥᱤᱵᱩ ᱥᱚᱨᱮᱱ ᱟᱡᱟᱜ ᱨᱟᱡᱽᱜᱟᱹᱫᱤ ᱡᱮᱢᱮᱢ ᱯᱟᱨᱴᱤ ᱨᱮ ᱫᱩᱲᱩᱵ ᱠᱟᱛᱮ ᱟᱹᱫᱤᱵᱟᱹᱥᱤᱭᱟᱜ ᱢᱤᱫᱴᱤᱡ ᱪᱮᱫ ᱮ ᱪᱤᱠᱟᱹ ᱫᱟᱲᱮᱭᱟᱜᱼᱟ? ᱟᱡ ᱮ ᱜᱚᱡ ᱮᱱᱟ, ᱟᱹᱫᱤᱵᱟᱹᱥᱤ ᱦᱚᱸ ᱜᱚᱡ ᱦᱚᱨ ᱛᱮ ᱴᱷᱮᱞᱟᱣ ᱠᱮᱫ ᱠᱚᱣᱟ᱾ ᱟᱫᱚ ᱥᱮᱭ ᱚᱱᱟ ᱨᱮᱭᱟᱜ ᱢᱤᱫᱴᱤᱡ ᱯᱟᱨᱴ ᱫᱚ ᱦᱩᱭᱩᱜ ᱠᱟᱱᱟ ᱡᱮᱢᱮᱢ ᱨᱮᱭᱟᱜ ᱯᱟᱨᱴ ᱜᱮ ᱱᱟᱦᱟᱜ ᱢᱟᱹᱡᱷᱤ ᱢᱟᱦᱟᱞ ᱫᱚ᱾ ᱟᱫᱚ ᱤᱱᱟᱹ ᱠᱷᱟᱱ ᱱᱚᱣᱟ ᱵᱚᱸᱜᱟ ᱵᱩᱨᱩ ᱪᱮᱛᱟᱱ ᱨᱮ ᱡᱟᱦᱟᱸ ᱞᱮᱠᱟ ᱟᱵᱚᱣᱟᱜ ᱚᱵᱚᱥᱛᱷᱟ ᱢᱮᱱᱟᱜᱼᱟ, ᱥᱟᱨᱱᱟ ᱫᱷᱚᱨᱚᱢ ᱠᱳᱰ ᱵᱟᱠᱷᱨᱟ ᱱᱤᱛᱚᱜ ᱫᱷᱟᱹᱨᱤᱡ ᱵᱟᱵᱚ ᱧᱟᱢᱮᱫ ᱛᱮ ᱮᱴᱟᱜ ᱵᱚᱸᱜᱟ ᱵᱩᱨᱩ ᱠᱚ ᱥᱮᱵᱟ ᱵᱟᱠᱷᱨᱟ ᱵᱚ ᱵᱚᱲᱦᱮᱜ ᱠᱟᱱ ᱜᱮᱭᱟ᱾ ᱟᱫᱚ ᱱᱚᱣᱟ ᱵᱤᱪᱟᱹᱨ ᱨᱮᱫᱚ ᱢᱟᱹᱡᱷᱤ ᱪᱮ ᱯᱟᱨᱜᱟᱱᱟ ᱡᱟᱦᱟᱸ ᱛᱤᱱᱟᱹᱜ ᱜᱮ ᱠᱚ ᱧᱩᱛᱩᱢ ᱮᱢᱚᱜ ᱠᱟᱱᱟ, ᱱᱩᱠᱩ ᱫᱚ ᱪᱮᱫᱟᱜ ᱵᱟᱠᱚ ᱵᱤᱪᱟᱹᱨᱮᱜᱼᱟ? ᱥᱮᱸᱜᱮᱞ ᱚᱵᱷᱤᱡᱟᱱ ᱵᱷᱟᱹᱜᱤ ᱞᱮᱠᱟ ᱫᱤᱥᱚᱢ ᱫᱩᱱᱤᱭᱟᱹ ᱟᱹᱫᱤᱵᱟᱹᱥᱤ ᱪᱮᱛᱟᱱ ᱨᱮ ᱵᱤᱪᱟᱹᱨ ᱠᱮᱜᱼᱟ, ᱚᱠᱟ ᱵᱮᱥᱟ ᱟᱨ ᱚᱠᱟ ᱵᱟᱹᱲᱤᱡᱟ ᱥᱩᱫᱷᱟᱹᱨ ᱵᱟᱠᱷᱨᱟ ᱚᱱᱟ ᱠᱷᱟᱹᱛᱤᱨ ᱮ ᱞᱤᱥ ᱠᱮᱜᱼᱟ᱾ ᱢᱟᱹᱡᱷᱤ ᱵᱚ ᱵᱚᱫᱚᱞ ᱠᱚᱣᱟ, ᱟᱹᱛᱩ ᱵᱚᱱ ᱵᱟᱧᱪᱟᱣᱟ, ᱦᱟᱺᱰᱤ ᱵᱚ ᱥᱟᱦᱟᱭᱟ, ᱥᱟᱶᱛᱟ ᱵᱚᱱ ᱞᱟᱦᱟᱭᱟ᱾ ᱟᱨ ᱢᱟᱹᱡᱷᱤ ᱵᱟᱵᱩ ᱵᱚ ᱫᱚᱞᱮᱭᱟ, ᱵᱮᱥ ᱴᱷᱤᱠ ᱡᱩᱫᱤ ᱚᱞ ᱯᱟᱲᱦᱟᱣ ᱟᱹᱠᱤᱞ ᱜᱮᱭᱟᱱ ᱥᱤᱠᱠᱷᱟ ᱯᱟᱹᱴᱷᱩᱣᱟᱹ ᱠᱚᱲᱟ ᱠᱩᱲᱤ 18 ᱵᱚᱪᱷᱚᱨ ᱠᱷᱚᱱ ᱵᱤᱥᱛᱤ ᱱᱚᱝᱠᱟᱱ ᱠᱚ ᱵᱟᱪᱷᱟᱣ ᱠᱚᱣᱟ ᱠᱚᱲᱟ ᱠᱩᱲᱤ ᱢᱤᱥᱟᱹ ᱠᱟᱛᱮ᱾ ᱟᱨ ᱡᱟᱦᱟᱸᱭ ᱥᱚᱝᱵᱤᱫᱷᱟᱱ ᱨᱮᱭᱟᱜ ᱠᱟᱛᱷᱟᱭ ᱵᱟᱰᱟᱭᱟ, ᱱᱚᱝᱠᱟᱱ ᱠᱚ ᱟᱹᱛᱩ ᱨᱮᱱ ᱡᱩᱫᱤ ᱵᱟᱪᱷᱱᱟᱣ ᱦᱩᱭᱩᱜᱼᱟ ᱢᱤᱫ ᱥᱮᱨᱢᱟ ᱵᱟᱠᱷᱨᱟ, ᱤᱱᱟᱹᱠᱷᱟᱱ ᱚᱱᱟ ᱟᱹᱛᱩ ᱫᱚ ᱥᱩᱫᱷᱟᱹᱨᱚᱜ ᱜᱮᱭᱟ᱾ ᱡᱟᱦᱟᱸ ᱪᱮ ᱵᱟᱹᱲᱤᱡᱟᱜ ᱡᱤᱱᱤᱥ ᱫᱚ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱥᱟᱹ ᱥᱩᱭᱟᱹ ᱵᱷᱳᱴ ᱠᱤᱨᱤᱧ ᱟᱹᱠᱷᱨᱤᱧ ᱢᱚᱦᱤᱞᱟ ᱵᱤᱨᱳᱫᱷᱤ ᱢᱟᱱᱚᱥᱤᱠᱚᱛᱟ, ᱱᱚᱣᱟ ᱫᱚ ᱥᱚᱝᱵᱤᱫᱷᱟᱱ ᱵᱤᱨᱳᱫᱷᱤ ᱠᱟᱱᱟ ᱟᱨ ᱥᱟᱶᱛᱟ ᱨᱮᱦᱚᱸ ᱵᱟᱹᱲᱤᱡᱟᱜ ᱡᱤᱱᱤᱥ ᱠᱟᱱᱟ᱾ ᱱᱚᱣᱟ ᱫᱚ ᱚᱪᱚᱜ ᱛᱮᱜᱮ ᱦᱩᱭᱩᱜᱼᱟ᱾ ᱟᱨ ᱫᱮᱞᱟ ᱵᱚᱱ ᱦᱟᱥᱟ ᱵᱷᱟᱥᱟ ᱡᱟᱹᱛᱤ ᱫᱷᱚᱨᱚᱢ ᱢᱟᱱ ᱥᱚᱢᱢᱟᱱ ᱤᱡᱽᱡᱚᱛ ᱟᱵᱟᱫᱤ ᱚᱞ ᱯᱟᱲᱦᱟᱣ ᱪᱟᱥᱵᱟᱥ ᱪᱟᱹᱠᱨᱤ ᱱᱚᱠᱨᱤ ᱵᱚᱱ ᱵᱟᱧᱪᱟᱣᱟ᱾ ᱥᱮᱸᱜᱮᱞ ᱚᱵᱷᱤᱡᱟᱱ ᱱᱚᱣᱟᱭ ᱠᱟᱹᱢᱤ ᱠᱟᱱᱟ᱾ ᱛᱮᱦᱮᱧ ᱱᱚᱣᱟ ᱡᱩᱫᱤ ᱵᱟᱯᱮ ᱵᱤᱪᱟᱹᱨᱟ ᱟᱨ ᱚᱱᱟ ᱱᱟᱦᱟᱜ ᱦᱟᱺᱰᱤ ᱯᱟᱹᱣᱨᱟᱹ ᱨᱮᱜᱮ ᱯᱮ ᱛᱟᱦᱮᱱᱟ, ᱩᱱᱠᱩ ᱫᱚᱞᱟᱞᱟᱜ ᱦᱚᱨ ᱨᱮᱜᱮ ᱯᱮ ᱛᱟᱦᱮᱱᱟ, ᱟᱯᱮᱭᱟᱜ ᱠᱟᱨᱚᱱ ᱛᱮ ᱟᱯᱮᱨᱮᱱ ᱜᱤᱫᱽᱨᱟᱹ ᱠᱚ ᱜᱩᱡᱩᱜ ᱦᱚᱨ ᱛᱮᱯᱮ ᱴᱷᱮᱞᱟᱣᱮᱫ ᱠᱚᱣᱟ᱾ ᱢᱮᱱᱠᱷᱟᱱ ᱱᱚᱣᱟ ᱫᱚ ᱟᱹᱰᱤ ᱢᱟᱨᱟᱝ ᱯᱟᱯ ᱯᱮ ᱟᱨᱡᱟᱣ ᱠᱟᱜ ᱠᱟᱱᱟ᱾ ᱢᱮᱱᱠᱷᱟᱱ ᱡᱤᱣᱤ ᱡᱤᱵᱚᱱ ᱨᱮ ᱱᱚᱝᱠᱟᱱᱟᱜ ᱯᱟᱯ ᱧᱩᱨ ᱟᱯᱮᱭᱟ, ᱰᱷᱤᱝᱠᱤ ᱞᱮᱠᱟᱱ ᱯᱟᱯ ᱧᱩᱨ ᱟᱯᱮᱭᱟ, ᱡᱟᱦᱟᱸ ᱪᱮ ᱡᱤᱣᱤ ᱡᱤᱵᱚᱱ ᱨᱮ ᱩᱱᱟᱹᱜ ᱵᱟᱹᱲᱤᱡ ᱯᱮ ᱠᱟᱹᱢᱤ ᱟᱠᱟᱫ, ᱡᱤᱣᱤ ᱡᱤᱵᱚᱱ ᱨᱮᱜᱮ ᱰᱷᱤᱝᱠᱤ ᱞᱮᱠᱟᱱ ᱯᱟᱯ ᱧᱩᱨ ᱠᱟᱛᱮ ᱟᱯᱮ ᱫᱚᱯᱮ ᱱᱟᱦᱟᱜ ᱯᱮ ᱵᱤᱫᱟᱹᱭᱚᱜ ᱜᱮᱭᱟ᱾ ᱟᱫᱚ ᱥᱮᱸᱜᱮᱞ ᱚᱵᱷᱤᱡᱟᱱ ᱟᱹᱫᱤᱵᱟᱹᱥᱤ ᱵᱟᱧᱪᱟᱣ ᱵᱟᱠᱷᱨᱟ ᱡᱤᱢᱟᱹ ᱟᱠᱟᱫ ᱞᱮᱠᱟᱭ ᱠᱟᱹᱢᱤ ᱠᱟᱱᱟᱭ, ᱥᱮᱛᱟᱜ ᱠᱷᱚᱱ ᱟᱹᱭᱩᱵ ᱫᱤᱱ ᱥᱤᱧ ᱧᱤᱫᱟᱹ᱾ ᱱᱚᱣᱟ ᱠᱟᱹᱢᱤ ᱦᱚᱨᱟ ᱠᱟᱹᱢᱤ ᱛᱮᱜᱮ ᱦᱩᱭᱩᱜᱼᱟ ᱟᱨ ᱟᱹᱫᱤᱵᱟᱹᱥᱤ ᱵᱟᱧᱪᱟᱣ ᱠᱚᱛᱮ ᱜᱮ ᱦᱩᱭᱩᱜᱼᱟ᱾ ᱟᱨ ᱵᱟᱹᱲᱤᱡᱟᱜ ᱵᱚ ᱥᱟᱦᱟᱭᱟ, ᱵᱮᱥᱟᱜ ᱵᱚ ᱛᱟᱞᱟᱭᱟ, ᱱᱚᱣᱟ ᱪᱮᱛᱟᱱ ᱨᱮᱫᱚ ᱨᱚᱲ ᱫᱚ ᱪᱮᱫᱟᱜ ᱵᱚᱱ ᱠᱟᱱᱟ? ᱨᱚᱲ ᱛᱮᱜᱮ ᱦᱩᱭᱩᱜᱼᱟ᱾ ᱟᱫᱚ ᱱᱚᱜᱼᱚᱭ ᱱᱚᱝᱠᱟ ᱞᱚᱠഷ്ᱢᱤ ᱯᱩᱡᱟᱹ ᱨᱮᱭᱟᱜ ᱠᱟᱛᱷᱟ, ᱠᱮᱥ ᱯᱟᱲᱟ ᱨᱮᱭᱟᱜ ᱥᱳᱥᱟᱞ ᱢᱤᱰᱤᱭᱟ ᱨᱮ ᱡᱟᱦᱟᱸ, ᱟᱨ ᱥᱟᱶᱛᱟ ᱛᱟᱞᱟᱨᱮ ᱵᱮᱥ ᱟᱨ ᱵᱟᱹᱲᱤᱡ ᱛᱟᱞᱟᱨᱮ ᱡᱟᱦᱟᱸ ᱨᱮᱯᱮ ᱨᱟᱯᱟᱪᱟᱜ ᱪᱟᱹᱞᱩᱜᱚᱜ ᱠᱟᱱᱟ, ᱱᱚᱣᱟ ᱠᱚ ᱟᱵᱚ ᱵᱤᱪᱟᱹᱨ ᱛᱮᱜᱮ ᱦᱩᱭᱩᱜᱼᱟ᱾ ᱟᱫᱚ ᱱᱚᱜᱼᱚ ᱱᱚᱣᱟ ᱡᱤᱱᱤᱥ ᱠᱚᱜᱮ ᱥᱮᱸᱜᱮᱞ ᱚᱵᱷᱤᱡᱟᱱ ᱫᱚᱭ ᱠᱟᱹᱢᱤ ᱠᱟᱱ ᱜᱮᱭᱟ᱾ ᱟᱫᱚ ᱱᱚᱣᱟ ᱠᱟᱹᱢᱤ ᱦᱤᱥᱟᱹᱵ ᱛᱮ ᱡᱩᱫᱤ ᱟᱹᱫᱤᱵᱟᱹᱥᱤ ᱵᱟᱯᱮ ᱵᱤᱪᱟᱹᱨᱟ, ᱛᱤᱱᱟᱹᱜ ᱫᱤᱱ ᱵᱟᱯᱮ ᱵᱤᱪᱟᱹᱨᱟ? ᱢᱮᱱᱠᱷᱟᱱ ᱟᱯᱮ ᱵᱟᱯᱮ ᱵᱤᱪᱟᱹᱨᱟ ᱢᱟᱱᱮ ᱟᱯᱮ ᱨᱮᱱ ᱦᱚᱱ ᱜᱟᱬᱟ ᱠᱚ ᱚᱱᱟ ᱰᱷᱚᱰᱟ ᱨᱮᱯᱮ ᱧᱩᱨ ᱠᱟᱠᱚ ᱠᱟᱱᱟ᱾ ᱟᱫᱚ ᱱᱚᱣᱟ ᱜᱮ ᱤᱧ ᱥᱟᱶᱛᱟ ᱛᱟᱞᱟᱨᱮ ᱡᱟᱦᱟᱸ ᱥᱚᱫᱚᱨ ᱟᱠᱟᱱᱟ, ᱚᱱᱟ ᱜᱮ ᱟᱨᱦᱚᱸ ᱵᱩᱴᱟᱹ ᱵᱩᱴᱤ ᱛᱮ ᱞᱟᱹᱭ ᱵᱩᱴᱟᱹ ᱟᱠᱚ ᱠᱟᱱᱟ᱾ ᱢᱟ ᱥᱟᱱᱟᱢ ᱠᱚᱜᱮ ᱡᱚᱦᱟᱨ᱾ ᱢᱟ ᱡᱚᱦᱟᱨ, ᱨᱚᱲ ᱵᱤᱱ ᱟᱸᱡᱚᱢ᱾ ᱦᱳᱭ, ᱟᱫᱚ ᱯᱨᱚᱛᱷᱚᱢ ᱛᱮ ᱟᱵᱚᱨᱮᱱ ᱡᱟᱦᱟᱸ ᱛᱤᱱᱟᱹᱜ ᱥᱮᱸᱜᱮᱞ ᱨᱮᱱ ᱠᱟᱨᱡᱚᱠᱚᱨᱛᱟ ᱥᱟᱛᱴᱤ ᱨᱟᱡᱽᱡᱚ ᱨᱮᱱ ᱟᱨ ᱟᱵᱚᱨᱮᱱ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱟᱨ ᱥᱩᱢᱤᱛᱨᱟ ᱢᱮᱰᱟᱢ, ᱛᱤᱠᱤᱱ ᱦᱚᱸ ᱟᱵᱚ ᱡᱟᱸᱜᱟ ᱡᱟᱯᱟᱜ ᱛᱮ ᱡᱚᱦᱟᱨ, ᱜᱚᱰ ᱡᱚᱦᱟᱨ, ᱡᱤᱣᱤᱫ ᱵᱚᱸᱜᱟ ᱛᱤᱠᱤᱱ᱾ ᱟᱫᱚ ᱟᱹᱞᱤᱧ ᱱᱚᱣᱟ ᱠᱟᱛᱷᱟ ᱞᱤᱧ ᱢᱮᱱᱮᱫᱼᱟ, ᱱᱚᱜᱼᱚᱭ ᱡᱟᱦᱟᱸ ᱡᱮ ᱟᱹᱵᱤᱱ ᱵᱤᱱ ᱨᱚᱲ ᱠᱮᱜᱼᱟ, ᱱᱚᱣᱟ ᱫᱚ ᱱᱟᱨᱟᱭᱚᱱ ᱥᱟᱨ ᱛᱤᱠᱤᱱ ᱠᱤᱱ ᱞᱟᱹᱭ ᱵᱟᱲᱟ ᱠᱮᱫ ᱛᱟᱵᱚᱣᱟ, ᱚᱱᱟ ᱠᱮᱥᱯᱟᱲᱟ ᱠᱟᱛᱷᱟ᱾ ᱟᱫᱚ ᱠᱮᱥᱯᱟᱲᱟ ᱧᱩᱛᱩᱢ ᱛᱮ ᱥᱟᱨ ᱟᱸᱡᱚᱢᱚᱜ ᱠᱟᱱᱟ? ᱟᱪᱪᱷᱟ, ᱟᱸᱡᱚᱢᱚᱜ ᱠᱟᱱᱟ, ᱨᱚᱲ ᱵᱤᱱ, ᱟᱹᱵᱤᱱᱟᱜ ᱩᱯᱨᱩᱢ ᱦᱚᱸ ᱞᱟᱹᱭ ᱧᱚᱜ ᱵᱤᱱ᱾ ᱦᱳᱭ, ᱟᱹᱞᱤᱧ ᱢᱟᱱ ᱥᱤᱨᱤᱫᱷᱚᱨ ᱴᱩᱰᱩ, ᱠᱚᱨᱚᱧᱡᱤᱭᱟᱹ ᱵᱞᱚᱠ ᱯᱟᱨᱜᱟᱱᱟ ᱠᱟᱱᱟ ᱱᱟᱦᱟᱜ ᱞᱤᱧ, ᱥᱮᱸᱜᱮᱞ ᱯᱟᱨᱜᱟᱱᱟ᱾ ᱟᱫᱚ ᱟᱹᱞᱤᱧ ᱱᱚᱣᱟ ᱠᱮᱥᱯᱟᱲᱟ ᱟᱹᱛᱩ ᱤᱫᱤ ᱠᱟᱛᱮ ᱜᱮ ᱱᱟᱦᱟᱜ ᱢᱤᱫ ᱵᱟᱨ ᱯᱚᱫ ᱞᱤᱧ ᱨᱚᱲ ᱧᱚᱜᱮᱜᱼᱟ᱾ ᱟᱫᱚ ᱠᱮᱥᱯᱟᱲᱟ ᱟᱹᱛᱩ ᱨᱮ ᱱᱚᱜᱼᱚᱭ ᱱᱟᱦᱟᱜ ᱞᱚᱠᱷᱢᱤ ᱯᱩᱡᱟ ᱠᱚ ᱢᱟᱱᱟᱣ ᱵᱟᱛᱟᱣ ᱠᱮᱫ ᱜᱮᱭᱟ᱾ ᱟᱫᱚ ᱚᱸᱰᱮᱱᱟᱜ ᱦᱚᱸ ᱨᱤᱯᱳᱨᱴ ᱱᱚᱝᱠᱟ ᱟᱹᱞᱤᱧ ᱦᱚᱸᱞᱤᱧ ᱟᱸᱡᱚᱢ ᱟᱠᱟᱫᱼᱟ, ᱟᱹᱵᱤᱱ ᱡᱟᱦᱟᱸ ᱞᱮᱠᱟ ᱵᱤᱱ ᱞᱟᱹᱭ ᱠᱮᱫ ᱞᱮᱠᱟ᱾ ᱛᱚ ᱚᱸᱰᱮ ᱫᱚ ᱱᱟᱦᱟᱜ ᱱᱟᱭᱠᱮ ᱜᱮ ᱵᱚᱸᱜᱟ ᱠᱮᱜᱼᱟᱭ᱾ ᱟᱫᱚ ᱱᱟᱭᱠᱮ ᱜᱮ ᱵᱚᱸᱜᱟ ᱠᱮᱫ ᱠᱷᱟᱱᱮ, ᱟᱹᱞᱤᱧ ᱚᱱᱟ ᱮᱨᱤᱭᱟ ᱨᱮ ᱛᱟᱦᱮᱸ ᱠᱟᱱᱟᱭ ᱡᱟᱦᱟᱸᱭ ᱱᱟᱦᱟᱜ ᱢᱮᱱᱟᱭ ᱛᱟᱵᱚᱣᱟ, ᱩᱱᱤ ᱢᱤᱫᱴᱟᱝ ᱯᱩᱴᱩᱨ ᱵᱚᱦᱚᱜ ᱪᱤᱞᱤ ᱠᱚ ᱢᱮᱛᱟᱭᱟ, ᱡᱚᱜᱽᱫᱤᱥ ᱢᱩᱨᱢᱩ, ᱢᱤᱰᱤᱭᱟ ᱵᱟᱞᱟ ᱛᱟᱵᱚᱱ ᱦᱟᱸᱜ᱾ ᱟᱫᱚ ᱩᱱᱤ ᱴᱷᱮᱱ ᱞᱤᱧ ᱯᱷᱳᱱ ᱞᱟᱜᱼᱟ ᱟᱹᱞᱤᱧ᱾ ᱟᱫᱚ ᱩᱱᱠᱤᱱ ᱞᱤᱧ ᱢᱮᱛᱟᱠᱤᱱ ᱠᱟᱱᱟ, "ᱜᱚᱢᱠᱮ, ᱟᱹᱵᱤᱱᱟᱜ ᱰᱤᱵᱨᱤ ᱥᱩᱨ ᱨᱮ ᱟᱹᱰᱤ ᱧᱩᱛ ᱜᱮᱵᱤᱱ ᱫᱚᱦᱚᱭᱮᱫ ᱫᱚ, ᱟᱨ ᱠᱚᱢ ᱥᱮ ᱠᱚᱢ ᱢᱟᱨᱥᱟᱞ ᱵᱤᱱ᱾" ᱟᱫᱚ ᱩᱱᱠᱤᱱ ᱠᱤᱱ ᱞᱟᱹᱭ ᱠᱮᱜᱼᱟ, "ᱱᱚᱝᱠᱟ ᱫᱚ ᱜᱚᱢᱠᱮ, ᱛᱮᱦᱮᱧ ᱱᱚᱣᱟ ᱠᱮᱥᱯᱟᱲᱟ ᱨᱮ ᱥᱩᱢᱩᱝ ᱫᱚ ᱵᱟᱝᱟ, ᱟᱞᱮ ᱱᱚᱣᱟ ᱮᱨᱤᱭᱟ ᱨᱮᱫᱚ ᱯᱮ ᱡᱟᱭᱜᱟ ᱨᱮ ᱦᱩᱭᱩᱜ ᱠᱟᱱᱟ᱾" ᱟᱫᱚ ᱚᱠᱟ ᱪᱚᱝ ᱟᱨ ᱵᱟᱨᱭᱟ ᱟᱹᱛᱩ ᱫᱚ ᱵᱟᱹᱞᱤᱧ ᱩᱭᱦᱟᱹᱨ ᱫᱟᱲᱮᱭᱟᱜ ᱠᱟᱱᱟ, ᱞᱟᱹᱭ ᱵᱟᱲᱟ ᱠᱮᱫ ᱜᱮᱭᱟᱭ ᱡᱚᱜᱽᱫᱤᱥ ᱢᱩᱨᱢᱩ᱾ ᱟᱫᱚ ᱟᱨ ᱱᱚᱣᱟ ᱟᱹᱛᱩ ᱨᱮ, ᱱᱚᱣᱟ ᱮᱨᱤᱭᱟ ᱨᱮ, ᱟᱞᱮ ᱮᱨᱤᱭᱟ ᱨᱮ ᱡᱩᱫᱤ ᱟᱹᱞᱤᱧ ᱱᱚᱣᱟ ᱞᱤᱧ ᱵᱷᱟᱭᱨᱟᱞᱟ, ᱱᱚᱣᱟ ᱡᱤᱱᱤᱥ ᱠᱚ ᱠᱩᱥᱤ ᱢᱟ ᱵᱟᱝᱞᱤᱧ ᱠᱩᱥᱤᱭᱟᱜ ᱠᱟᱱ ᱜᱮᱭᱟ, ᱮᱠᱷᱟᱱ ᱟᱹᱞᱤᱧ ᱚᱲᱟᱜ ᱦᱚᱸ ᱦᱮᱡ ᱧᱟᱢ ᱠᱟᱛᱮ ᱠᱚ ᱫᱟᱞ ᱞᱤᱧᱟ, ᱱᱚᱣᱟ ᱠᱟᱛᱷᱟ ᱦᱚᱸᱠᱤᱱ ᱢᱮᱱ ᱠᱮᱜᱼᱟ᱾ ᱟᱨ ᱟᱵᱚ ᱥᱮᱸᱜᱮᱞᱟᱜ ᱟᱭᱰᱤᱭᱳᱞᱚᱡᱤ ᱡᱟᱦᱟᱸ ᱞᱮᱠᱟ ᱛᱤᱱᱟᱹᱜ ᱢᱮᱱᱟᱜᱼᱟ, ᱡᱚᱛᱚᱣᱟᱜ ᱠᱟᱛᱷᱟ ᱢᱟᱱᱮ ᱛᱤᱠᱤᱱ ᱠᱤᱱ ᱞᱟᱹᱭᱟᱫ ᱠᱤᱱᱟ᱾ ᱟᱹᱠᱤᱱ ᱢᱮᱱᱟᱜ ᱠᱤᱱ ᱜᱚᱢᱠᱮ ᱥᱟᱞᱠᱷᱟᱱ ᱢᱩᱨᱢᱩ ᱵᱤᱨᱳᱫᱷ ᱛᱮ ᱟᱹᱞᱤᱧ ᱟᱹᱰᱤ ᱜᱟᱱ ᱦᱚᱲ ᱞᱤᱧ ᱨᱚᱲ ᱯᱟᱨᱚᱢ ᱟᱠᱟᱫ ᱜᱮᱭᱟ, ᱚᱱᱟ ᱦᱟᱨ ᱞᱤᱧ ᱢᱟᱱᱟᱣ ᱠᱟᱱᱟ᱾ ᱟᱹᱠᱤᱱᱟᱜ ᱜᱚᱰ ᱢᱟᱱᱮ ᱛᱤ ᱡᱟᱸᱜᱟ ᱞᱤᱧ ᱜᱚᱰ ᱡᱚᱦᱟᱨᱚᱜ ᱠᱟᱱ ᱜᱮᱭᱟ ᱱᱤᱛᱚᱝ᱾ ᱟᱫᱚ ᱟᱹᱠᱤᱱ ᱱᱚᱣᱟ ᱦᱚᱸᱞᱤᱧ ᱢᱮᱛᱟ ᱠᱤᱱ ᱠᱟᱱᱟ, ᱟᱞᱮ ᱥᱮᱸᱜᱮᱞ ᱚᱵᱷᱤᱡᱟᱱ ᱥᱚᱝᱜᱚᱴᱷᱚᱱ ᱯᱟᱦᱴᱟ ᱠᱷᱚᱱ ᱫᱚ, ᱟᱨ ᱜᱚᱢᱠᱮ ᱥᱟᱞᱠᱷᱟᱱ ᱢᱩᱨᱢᱩ ᱫᱚ ᱱᱚᱣᱟ ᱦᱚᱸᱭ ᱢᱮᱛᱟ ᱞᱮ ᱠᱟᱱᱟ ᱟᱞᱮ, ᱡᱩᱫᱤ ᱤᱧ ᱠᱷᱚᱱ ᱟᱨᱦᱚᱸ ᱵᱚᱦᱚᱜ ᱟᱱ ᱦᱚᱲ ᱡᱩᱫᱤ ᱢᱮᱱᱟᱜ ᱯᱮᱭᱟ, ᱱᱚᱜᱼᱚᱭ ᱡᱮ ᱥᱮᱸᱜᱮᱞ ᱚᱵᱷᱤᱡᱟᱱ ᱥᱚᱝᱜᱚᱴᱷᱚᱱ ᱯᱟᱦᱴᱟ ᱠᱷᱚᱱ ᱡᱟᱦᱟᱸ ᱛᱤᱱᱟᱹᱜ ᱢᱩᱫᱽᱫᱟ ᱵᱚᱱ ᱫᱚᱦᱚ ᱟᱠᱟᱫ ᱱᱟ, ᱥᱟᱛᱴᱤ ᱢᱟᱱᱮ ᱯᱟᱸᱪᱴᱤ ᱜᱟᱱ, ᱥᱟᱨᱱᱟ ᱠᱳᱰ ᱵᱟᱠᱷᱨᱟ ᱠᱚ, ᱠᱩᱲᱵᱤ ᱢᱟᱦᱟᱛᱚ ᱵᱤᱨᱳᱫᱷ ᱠᱚ, ᱢᱟᱨᱟᱝ ᱵᱩᱨᱩ ᱡᱚᱭᱱᱚ ᱠᱚ ᱤᱫᱤ ᱟᱠᱟᱫ ᱛᱟᱵᱚᱱᱟ, ᱩᱱᱠᱩ ᱞᱟᱢᱴᱟ ᱫᱷᱚᱨᱚᱢ ᱦᱚᱲ, ᱚᱱᱟ ᱟᱹᱜᱩ ᱨᱩᱣᱟᱹᱲ ᱠᱚ᱾ ᱡᱷᱟᱲᱠᱷᱚᱸᱰ ᱟᱵᱚᱣᱟᱜ ᱟᱹᱫᱤᱵᱟᱹᱥᱤ ᱠᱚᱣᱟᱜ ᱜᱟᱲ ᱠᱟᱱᱟ, ᱚᱸᱰᱮ ᱪᱮᱫ ᱞᱮᱠᱟᱛᱮ ᱥᱟᱱᱛᱟᱲᱤ ᱨᱟᱡᱽ ᱯᱟᱹᱨᱥᱤ ᱯᱨᱚᱛᱷᱚᱢ ᱵᱚᱱ ᱞᱟᱜᱟᱣ ᱦᱚᱪᱚᱭᱟ, ᱱᱚᱣᱟ ᱠᱚ ᱤᱫᱤ ᱠᱟᱛᱮ ᱤᱧᱮ ᱢᱮᱛᱟ ᱫᱮᱭᱟ᱾ ᱚᱱᱟ ᱠᱚ ᱡᱩᱫᱤ ᱤᱧ ᱵᱟᱠᱚ ᱠᱩᱥᱤᱭᱟᱹᱧ ᱠᱟᱱᱟ ᱟᱨ ᱤᱧ ᱩᱱᱟᱹᱜ ᱵᱚᱦᱚᱜ ᱛᱤᱧ ᱵᱟᱹᱪᱩᱜᱼᱟ, ᱤᱧ ᱠᱷᱚᱱ ᱵᱮᱥ ᱦᱚᱲ ᱡᱟᱦᱟᱸ ᱥᱚᱝᱜᱚᱴᱷᱚᱱ ᱨᱮ ᱩᱰᱩᱠ ᱠᱚ ᱦᱩᱭ ᱠᱚᱜ, ᱤᱧ ᱠᱷᱚᱱ ᱟᱨ ᱠᱟᱹᱴᱤᱡ ᱵᱚᱦᱚᱜ ᱦᱚᱲ ᱠᱚ ᱚᱰᱚᱠᱚᱜ ᱢᱟ ᱟᱨ ᱫᱮᱞᱟ ᱵᱚ ᱟᱵᱚ ᱥᱮᱸᱜᱮᱞ ᱯᱟᱦᱴᱟ ᱠᱷᱚᱱ ᱵᱚ ᱯᱟᱸᱡᱟ ᱠᱚᱣᱟ᱾ ᱟᱨ ᱟᱵᱚ ᱡᱟᱦᱟᱸ ᱡᱟᱦᱟᱸ ᱢᱩᱫᱽᱫᱟ ᱵᱚ ᱨᱟᱠᱟᱵ ᱟᱠᱟᱫ, ᱱᱚᱣᱟ ᱡᱤᱱᱤᱥ ᱟᱵᱚ ᱧᱟᱢ ᱨᱩᱣᱟᱹᱲ ᱫᱚᱨᱠᱟᱨ, ᱡᱟᱦᱟᱸ ᱯᱩᱨᱟᱹ ᱟᱵᱚ ᱮᱛᱚᱦᱚᱵ ᱠᱷᱚᱱ ᱞᱟᱥᱴ ᱫᱷᱟᱹᱵᱤᱡ ᱟᱹᱭᱩᱨ ᱫᱟᱲᱮᱭᱟᱵᱚᱱ ᱢᱟ, ᱚᱱᱠᱟᱱ ᱱᱮᱛᱟ ᱠᱚ ᱧᱟᱢ ᱫᱟᱲᱮᱭᱟᱭ ᱢᱟ᱾ ᱟᱫᱚ ᱩᱱᱤ ᱞᱤᱧ ᱢᱮᱛᱟᱭ ᱠᱟᱱᱟ, ᱟᱯᱮ ᱥᱳᱥᱟᱞ ᱢᱤᱰᱤᱭᱟ ᱯᱟᱦᱴᱟ ᱠᱷᱚᱱ ᱢᱟ ᱟᱹᱰᱤ ᱦᱚᱲᱟᱜ ᱞᱤᱝᱠ ᱛᱟᱦᱮᱸ ᱠᱚᱜ ᱜᱮᱭᱟ ᱛᱟᱯᱮ ᱢᱤᱰᱤᱭᱟ ᱵᱟᱞᱟ ᱠᱚᱣᱟᱜ, ᱟᱯᱮ ᱱᱚᱣᱟ ᱜᱟᱞᱢᱟᱨᱟᱣ ᱯᱮ, ᱟᱹᱵᱤᱱ ᱫᱟᱭᱤᱛᱛᱚ ᱞᱮ ᱮᱢᱟᱵᱤᱱ ᱠᱟᱱᱟ ᱟᱹᱞᱤᱧ ᱯᱟᱦᱴᱟ ᱠᱷᱚᱱ᱾ ᱟᱯᱮ ᱚᱱᱠᱟ ᱞᱤᱰᱟᱨ ᱚᱠᱚᱭ ᱢᱤᱫᱴᱮᱱ ᱧᱟᱢ ᱯᱮ, ᱜᱚᱢᱠᱮ ᱠᱷᱚᱱ ᱟᱨ ᱠᱟᱹᱴᱤᱡ ᱵᱚᱦᱚᱜ ᱟᱱ ᱦᱚᱲ, ᱡᱮᱦᱮᱛᱩ ᱜᱚᱢᱠᱮ ᱵᱟᱵᱚᱱ ᱯᱟᱹᱛᱭᱟᱹᱣᱟᱭ ᱠᱟᱱᱟ᱾ ᱟᱫᱚ ᱩᱱᱤ ᱢᱮᱱ ᱠᱮᱜᱼᱟᱭ, ᱡᱤᱣᱤᱫ ᱵᱚᱸᱜᱟ ᱥᱟᱞᱠᱷᱟᱱ ᱢᱩᱨᱢᱩ, ᱟᱹᱞᱤᱧ ᱦᱚᱸᱞᱤᱧ ᱥᱚᱢᱚᱨᱛᱷᱚᱱ ᱠᱮᱫᱮ ᱜᱮᱭᱟ, ᱩᱱᱤᱜᱮ ᱟᱨ ᱫᱩᱱᱤᱭᱟᱹ ᱫᱤᱥᱚᱢ ᱫᱩᱱᱤᱭᱟᱹ ᱨᱮ ᱯᱮᱴ ᱟᱨ ᱯᱚᱨᱤᱵᱟᱨ ᱞᱟᱹᱜᱤᱫ ᱜᱮ ᱢᱮᱱᱟᱜ ᱠᱚᱣᱟ᱾ ᱟᱨ ᱜᱚᱢᱠᱮ ᱥᱟᱞᱠᱷᱟᱱ ᱢᱩᱨᱢᱩ ᱜᱮ ᱱᱚᱣᱟ ᱫᱚ ᱫᱟᱲᱮᱭᱟᱜᱼᱟ, ᱟᱨ ᱩᱱᱤ ᱜᱚᱲᱚ ᱟᱭ ᱛᱮᱜᱮ ᱦᱩᱭᱩᱜᱼᱟ᱾ ᱟᱨ ᱟᱡ ᱵᱤᱨᱳᱫᱷ ᱛᱮᱢᱟ ᱟᱹᱰᱤ ᱜᱟᱱ ᱞᱤᱧ ᱨᱚᱲ ᱦᱚᱸᱞᱤᱧ ᱨᱚᱲ ᱟᱠᱟᱫ ᱜᱮᱭᱟ ᱢᱮᱱᱟᱜᱼᱟ, ᱚᱱᱟ ᱫᱚ ᱟᱹᱞᱤᱧ ᱠᱷᱮᱢᱟ ᱴᱷᱮᱱ ᱞᱤᱧ ᱠᱷᱚᱡᱚᱜ ᱠᱟᱱᱟ᱾ ᱟᱨ ᱱᱤᱛᱚᱝ ᱱᱚᱜᱼᱚᱭ ᱠᱩᱬᱵᱤ ᱢᱟᱦᱟᱛᱚ ᱟᱹᱰᱤ ᱰᱮᱧᱡᱟᱨ ᱜᱮ ᱱᱚᱜᱼᱚᱭ ᱠᱚ ᱨᱮᱞᱤ ᱯᱷᱮᱞᱤᱭᱮᱜᱼᱟ, ᱚᱱᱟ ᱦᱚᱸ ᱵᱚᱛᱚᱨ ᱜᱮ ᱵᱩᱡᱷᱟᱹᱜ ᱠᱟᱱᱟ᱾ ᱟᱨ ᱥᱟᱨᱱᱟ ᱠᱳᱰ ᱵᱟᱝᱠᱷᱟᱱ ᱡᱳᱨ ᱡᱚᱵᱚᱨᱡᱚᱥ ᱟᱵᱚ ᱦᱤᱱᱫᱩ ᱢᱩᱥᱞᱤᱢ ᱠᱷᱨᱤᱥᱴᱟᱱ ᱠᱚ ᱰᱟᱠᱟ ᱥᱟᱞᱟ ᱜᱮ ᱵᱚᱱ ᱜᱮᱭᱟ, ᱚᱱᱟ ᱦᱚᱸᱞᱤᱧ ᱵᱟᱰᱟᱭ ᱫᱟᱲᱮᱭᱟᱜ ᱠᱟᱱ ᱜᱮᱭᱟ᱾ ᱟᱫᱚ ᱩᱱᱠᱤᱱ ᱱᱚᱝᱠᱟ ᱟᱹᱰᱤ ᱜᱟᱱ ᱠᱤᱱ ᱥᱚᱢᱚᱨᱛᱷᱚᱱ ᱵᱟᱲᱟᱭᱮᱱ ᱛᱟᱵᱚᱣᱟ᱾ ᱟᱫᱚ ᱱᱤᱝᱠᱟᱹ ᱫᱷᱟᱨᱟ ᱠᱟᱛᱷᱟ ᱜᱮ ᱱᱟᱦᱟᱜ᱾ ᱟᱨ ᱚᱱᱟ ᱠᱮᱥᱯᱟᱲᱟ ᱟᱹᱛᱩ ᱨᱮᱫᱚ ᱱᱟᱦᱟᱜ ᱢᱟᱹᱡᱷᱤ ᱵᱟᱵᱟ ᱜᱮ ᱛᱟᱠᱚ, ᱢᱟᱱᱟᱭᱠᱮ ᱜᱮ ᱛᱟᱠᱚ ᱵᱚᱸᱜᱟ ᱟᱠᱟᱫ ᱱᱟᱦᱟᱜ ᱚᱱᱟ ᱞᱚᱠᱷᱢᱤ ᱯᱩᱡᱟᱹ ᱫᱚ᱾ ᱟᱫᱚ ᱱᱚᱣᱟ ᱦᱚᱸᱞᱤᱧ ᱠᱩᱞᱤ ᱠᱮᱫᱮᱭᱟ, ᱟᱯᱮ ᱡᱮ ᱠᱮᱥᱯᱟᱲᱟ ᱟᱹᱛᱩ ᱨᱮ ᱵᱮᱨᱮᱞ ᱫᱟᱜ ᱛᱮ ᱵᱷᱟᱸᱰᱟᱱ ᱠᱷᱟᱹᱛᱤᱨ ᱥᱮᱸᱜᱮᱞ ᱯᱟᱦᱴᱟ ᱠᱷᱚᱱ ᱟᱯᱮ ᱯᱮᱭᱟ ᱥᱤᱢ ᱛᱮᱯᱮ ᱡᱟᱹᱛᱤ ᱠᱮᱜᱼᱟ, ᱫᱟᱜ ᱛᱮ ᱪᱷᱩᱸᱛ ᱮᱱᱟ ᱟᱹᱛᱩ ᱚᱱᱟ ᱠᱚᱨᱮ᱾ ᱮᱱᱠᱷᱟᱱ ᱫᱚ ᱩᱱᱤ ᱱᱟᱭᱠᱮ ᱡᱮᱛᱮ ᱵᱮᱲᱮ ᱫᱤᱠᱩ ᱠᱚᱭᱤᱡ, ᱩᱱᱤ ᱢᱟ ᱦᱟᱥᱟ ᱵᱚᱸᱜᱟ ᱠᱟᱱᱟᱭ, ᱮᱱᱠᱷᱟᱱ ᱫᱚ ᱩᱱᱠᱩᱭᱤᱡ ᱵᱚᱸᱜᱟ ᱴᱷᱮᱱᱮ ᱥᱟᱢᱟᱝ ᱮᱱᱟ, ᱵᱚᱸᱜᱟ ᱟᱫᱮᱭᱟ, ᱮᱱᱠᱷᱟᱱ ᱢᱟ ᱡᱟᱦᱮᱨ ᱟᱭᱳ ᱢᱚᱬᱮ ᱠᱚ ᱟᱵᱚ ᱯᱨᱚᱠᱨᱤᱛᱤ ᱠᱟᱱᱟ ᱵᱚᱱ, ᱮᱱᱠᱷᱟᱱ ᱚᱱᱟ ᱫᱩᱥᱨᱟᱹ ᱢᱟ ᱚᱱᱟ ᱠᱚ ᱢᱟ ᱵᱟᱭ ᱵᱚᱸᱜᱟ ᱥᱮᱵᱟ ᱫᱟᱲᱮᱭᱟᱠᱚᱣᱟ, ᱪᱤᱠᱟᱹᱛᱮ ᱪᱷᱩᱸᱛ ᱮᱱᱟᱭ ᱱᱩᱭ ᱦᱚᱸᱛᱚ᱾ ᱱᱩᱭ ᱢᱟ ᱥᱟᱱᱛᱟᱲᱤ ᱵᱚᱸᱜᱟ ᱵᱩᱨᱩ ᱫᱚ ᱯᱨᱚᱠᱨᱤᱛᱤ ᱨᱤᱱᱤᱡ ᱠᱟᱱᱟᱭ, ᱫᱤᱦᱨᱤ ᱠᱟᱱᱟᱭ, ᱟᱨ ᱱᱩᱭ ᱢᱟ ᱢᱩᱨᱛᱤ ᱨᱮ ᱵᱟᱵᱽᱲᱮ ᱞᱮᱠᱟᱭ ᱵᱚᱸᱜᱟ ᱠᱟᱱ, ᱱᱩᱭ ᱵᱟᱵᱽᱲᱮ ᱥᱟᱡᱟᱣ ᱮᱱᱟ, ᱮᱱᱠᱷᱟᱱ ᱢᱟ ᱱᱩᱭ ᱢᱟ, ᱱᱩᱭ ᱦᱚᱸᱛᱚ ᱡᱟᱹᱛᱤ ᱨᱮᱭᱟᱜ ᱠᱟᱛᱷᱟ ᱜᱮ᱾ ᱟᱫᱚ ᱤᱧ ᱢᱮᱱᱟ, ᱱᱚᱣᱟ ᱠᱚ ᱵᱟᱹᱞᱤᱧ ᱵᱷᱟᱭᱨᱟᱞ ᱫᱟᱲᱮᱭᱟᱜᱼᱟ ᱜᱚᱢᱠᱮ, ᱟᱯᱮ ᱜᱮ ᱢᱟ ᱪᱮᱫ ᱯᱮ ᱪᱮᱠᱟᱭᱮᱫᱼᱟ, ᱟᱯᱮ ᱜᱮᱯᱮ ᱫᱟᱲᱮᱭᱟᱜᱼᱟ, ᱟᱹᱞᱤᱧ ᱱᱚᱣᱟ ᱠᱚᱫᱚ ᱫᱚᱨᱠᱟᱨ ᱵᱟᱝᱠᱷᱟᱱ ᱠᱩᱫᱟᱹᱣ ᱟᱛᱮ ᱠᱚ ᱫᱟᱞ ᱞᱤᱧᱟ᱾ ᱱᱚᱣᱟ ᱠᱟᱛᱷᱟ ᱩᱱᱤ ᱨᱚᱲ ᱨᱟᱠᱟᱵ ᱠᱮᱜᱼᱟᱭ᱾ ᱟᱨ ᱜᱚᱢᱠᱮ ᱥᱟᱞᱠᱷᱟᱱ ᱢᱩᱨᱢᱩᱭ ᱥᱚᱢᱚᱨᱛᱷᱚᱱ ᱠᱮᱫᱮᱭᱟᱭ᱾ ᱟᱫᱚᱞᱤᱧ ᱢᱮᱛᱟᱭ ᱠᱟᱱᱟ, ᱡᱟᱦᱟᱸ ᱛᱤᱱᱟᱹᱜ ᱵᱤᱱ ᱨᱚᱲ ᱞᱟᱡ ᱵᱤᱨᱳᱫᱷ ᱨᱮ, ᱤᱱᱟᱹᱜ ᱨᱮᱜᱮ ᱛᱟᱦᱮᱱ ᱵᱤᱱ, ᱟᱨ ᱪᱮᱫ ᱞᱮᱠᱟ ᱨᱮᱵᱚ ᱜᱚᱲᱚᱣᱟᱭᱟ, ᱚᱱᱟ ᱪᱮᱥᱴᱟᱭ ᱵᱤᱱ᱾ ᱟᱫᱚ ᱢᱮᱱᱟ, ᱴᱷᱤᱠ ᱜᱮᱭᱟ, ᱪᱮᱥᱴᱟ ᱞᱤᱧ ᱪᱟᱹᱞᱩᱭᱟ᱾ ᱟᱹᱞᱤᱧ ᱥᱟᱞᱟᱜ ᱵᱟᱨᱚᱢᱵᱟᱨ ᱜᱟᱞᱢᱟᱨᱟᱣ ᱞᱤᱧ ᱠᱚᱭ ᱫᱚᱦᱚ ᱟᱠᱟᱫ ᱜᱮᱭᱟ, ᱡᱟᱦᱟᱸ ᱛᱤᱱᱟᱹᱜ ᱞᱤᱧ ᱫᱟᱲᱮᱭᱟᱜᱼᱟ ᱟᱹᱞᱤᱧ ᱯᱟᱦᱴᱟ ᱠᱷᱚᱱ ᱟᱹᱞᱤᱧ ᱦᱟᱸᱜ ᱞᱤᱧ ᱜᱚᱲᱚᱜᱼᱟ᱾ ᱟᱫᱚ ᱜᱚᱢᱠᱮ, ᱢᱟ ᱱᱤᱱᱟᱹᱜ ᱨᱮᱜᱮ ᱡᱚᱦᱟᱨ ᱥᱟᱱᱟᱢ ᱠᱚᱜᱮ᱾ ᱜᱚᱢᱠᱮ, ᱟᱸᱡᱚᱢ ᱞᱮᱱ ᱜᱮᱭᱟ? ᱦᱚᱸ, ᱟᱹᱰᱤ ᱵᱷᱟᱹᱜᱤ ᱟᱸᱡᱚᱢ ᱞᱮᱱᱟ᱾ ᱴᱷᱤᱠ ᱜᱮᱭᱟ ᱥᱟᱨ, ᱡᱚᱦᱟᱨ ᱜᱮ᱾ ᱟᱹᱰᱤ ᱟᱹᱰᱤ ᱥᱟᱨᱦᱟᱣ ᱠᱚᱨᱚᱧᱡᱤᱭᱟᱹ ᱵᱞᱚᱠ ᱥᱮᱸᱜᱮᱞ ᱯᱟᱨᱜᱟᱱᱟ ᱥᱤᱞᱫᱷᱚᱨ ᱴᱩᱰᱩ᱾ ᱟᱫᱚ ᱱᱚᱜᱼᱚᱭ ᱠᱮᱥᱯᱟᱲᱟ ᱨᱮᱭᱟᱜ ᱞᱚᱠᱠᱷᱤ ᱯᱩᱡᱟᱹ ᱟᱨ ᱵᱟᱠᱷᱟᱱ ᱚᱱᱟ ᱮᱨᱤᱭᱟ ᱨᱮᱱ ᱡᱟᱦᱟᱸ ᱛᱤᱱᱟᱹᱜ ᱜᱮ ᱱᱟᱦᱟᱜ ᱦᱚᱲ ᱥᱟᱞᱟᱜ ᱟᱡ ᱜᱟᱯᱟᱞᱢᱟᱨᱟᱣ ᱠᱟᱛᱮᱫ ᱮ ᱱᱚᱣᱟ ᱵᱤᱥᱚᱭ ᱛᱮ, ᱡᱟᱦᱟᱸ ᱥᱟᱶᱛᱟ ᱵᱤᱥᱚᱭ ᱛᱮ ᱟᱨ ᱞᱚᱠᱠᱷᱤ ᱯᱩᱡᱟᱹ ᱵᱤᱥᱚᱭ ᱛᱮ ᱡᱟᱦᱟᱸ ᱟᱵᱚᱭ ᱩᱫᱩᱜ ᱥᱚᱫᱚᱨᱟᱫ ᱵᱚᱱᱟ ᱥᱟᱶᱛᱟ ᱛᱟᱞᱟᱨᱮ, ᱟᱫᱚ ᱱᱚᱣᱟ ᱫᱚ ᱟᱹᱰᱤ ᱢᱟᱨᱟᱝ ᱟᱵᱚ ᱛᱟᱞᱟ ᱨᱮᱭᱟᱜ ᱥᱟᱨᱦᱟᱣ ᱡᱚᱝ ᱠᱟᱛᱷᱟ, ᱟᱹᱰᱤ ᱢᱟᱨᱟᱝ ᱵᱮᱥ ᱠᱟᱛᱷᱟ᱾ ᱟᱨ ᱟᱹᱰᱤ ᱟᱹᱰᱤ ᱥᱮᱸᱜᱮᱞ ᱪᱮ ᱟᱹᱞᱤᱧ ᱯᱟᱦᱴᱟ ᱥᱮᱫ ᱠᱷᱚᱱ ᱥᱟᱨᱦᱟᱣ ᱞᱤᱧ ᱪᱟᱞᱟᱭ ᱠᱟᱱᱟ᱾ ᱡᱚᱦᱟᱨ᱾ ᱡᱚᱦᱟᱨ ᱜᱚᱢᱠᱮ᱾ ᱟᱫᱚ ᱱᱚᱣᱟ ᱛᱮᱦᱮᱧᱟᱜ ᱥᱤᱸᱜᱟᱹᱲ ᱡᱩᱢ ᱨᱮ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱥᱟᱞᱠᱷᱟᱱ ᱢᱩᱨᱢᱩ ᱟᱨ ᱢᱮᱰᱟᱢ ᱥᱩᱢᱤᱛᱨᱟ ᱢᱩᱨᱢᱩ ᱟᱨ ᱱᱚᱣᱟ ᱡᱩᱢ ᱨᱮ ᱥᱮᱴᱮᱨ ᱟᱠᱟᱱ ᱮᱭᱟᱭ ᱨᱟᱡᱽ ᱨᱮᱱ ᱡᱮᱛᱮ ᱠᱚᱜᱮ ᱥᱮᱸᱜᱮᱞ ᱡᱚᱦᱟᱨ᱾ ᱟᱫᱚ ᱟᱵᱚᱣᱟᱜ ᱯᱟᱱᱰ ᱞᱮᱠᱟᱛᱮ ᱤᱧ ᱞᱟᱹᱭ ᱟᱸᱡᱚᱢ ᱟᱵᱚᱱᱟ᱾ ᱟᱫᱚ ᱱᱚᱣᱟ ᱢᱟᱹᱦᱱᱟᱹ ᱡᱟᱦᱟᱸ ᱪᱷᱮ ᱦᱚᱲ ᱠᱚ ᱵᱷᱮᱡᱟ ᱟᱠᱟᱫᱼᱟ, ᱟᱨ ᱩᱱᱠᱩᱣᱟᱜ ᱧᱩᱛᱩᱢ ᱠᱚᱧ ᱞᱟᱹᱭ ᱪᱷᱟᱹᱴᱭᱟᱹᱨᱟ᱾ ᱛᱚ, ᱢᱟᱝᱜᱟᱞ ᱯᱟᱲᱤᱭᱟ ᱡᱟᱢᱥᱮᱫᱽᱯᱩᱨ ᱠᱷᱚᱱ, ᱟᱨ ᱱᱩᱭ 3 ᱚᱠᱴᱳᱵᱚᱨ ᱨᱮ ᱵᱷᱮᱡᱟ ᱟᱠᱟᱫᱼᱟᱭ 1000 ᱴᱟᱠᱟ᱾ ᱟᱨ ᱚᱱᱠᱟᱜᱮ 4 ᱚᱠᱴᱳᱵᱚᱨ ᱨᱮ ᱵᱷᱮᱡᱟ ᱟᱠᱟᱫ ᱠᱩᱱᱩᱨᱟᱢ ᱵᱟᱥᱠᱮ, ᱱᱩᱭ ᱦᱚᱸ ᱡᱟᱢᱥᱮᱫᱽᱯᱩᱨ 1000 ᱴᱟᱠᱟᱭ ᱵᱷᱮᱡᱟ ᱟᱠᱟᱫᱼᱟ᱾ ᱚᱱᱠᱟᱜᱮ 4 ᱛᱟᱹᱨᱤᱠᱷ, ᱱᱚᱣᱟ 4 ᱚᱠᱴᱳᱵᱚᱨ, ᱨᱟᱡᱟᱨᱟᱢ ᱢᱟᱹᱡᱷᱤ, ᱡᱟᱦᱟᱸ ᱠᱮᱧᱡᱷᱚᱨ, ᱱᱩᱭ 1000 ᱴᱟᱠᱟᱭ ᱵᱷᱮᱡᱟ ᱟᱠᱟᱫᱼᱟ᱾ ᱚᱱᱠᱟᱜᱮ ᱵᱟᱜᱽᱨᱟᱭ, ᱟᱪᱪᱷᱟ, ᱵᱟᱝ, ᱱᱮᱠᱥᱴ᱾ ᱵᱟᱜᱽᱨᱟᱭ, 5 ᱚᱠᱴᱳᱵᱚᱨ ᱨᱮ ᱵᱟᱜᱽᱨᱟᱭ ᱧᱩᱛᱩᱢ ᱨᱮ ᱢᱮᱱᱟᱜᱼᱟ, 2000 ᱴᱟᱠᱟᱭ ᱵᱷᱮᱡᱟ ᱟᱠᱟᱫᱼᱟ᱾ ᱟᱫᱚ ᱵᱟᱜᱽᱨᱟᱭ ᱫᱚ ᱚᱠᱚᱭ ᱠᱟᱱᱟᱭ ᱛᱟᱵᱚ ᱯᱮ ᱞᱟᱹᱭ ᱠᱷᱟᱱ ᱴᱷᱤᱠᱟ᱾ ᱟᱨ ᱱᱚᱰᱮ ᱨᱮᱡᱤᱥᱴᱨᱮᱥᱚᱱ ᱫᱚ ᱵᱟᱜᱽᱨᱟᱭ ᱧᱩᱛᱩᱢ ᱛᱮᱫᱚ ᱵᱟᱭ ᱨᱮᱡᱤᱥᱴᱨᱮᱥᱚᱱ ᱟᱠᱟᱱᱟ᱾ ᱟᱨ ᱡᱟᱦᱟᱸᱭ ᱠᱚ ᱡᱩᱫᱤ ᱨᱮᱡᱤᱥᱴᱨᱮᱥᱚᱱ ᱠᱚ ᱵᱟᱹᱱᱩᱜ ᱠᱷᱟᱱ ᱟᱯᱮ ᱚᱱᱟ ᱥᱠᱨᱤᱱᱥᱚᱴ ᱠᱚᱛᱮ ᱦᱚᱸᱯᱮ ᱵᱷᱮᱡᱟᱭᱟ ᱦᱳᱣᱟᱴᱥᱮᱯ ᱨᱮ, ᱮᱱᱠᱷᱟᱱ ᱴᱷᱤᱠᱟᱹᱜᱼᱟ᱾ ᱟᱨ ᱚᱠᱟ ᱠᱚᱪᱚ ᱚᱱᱟ ᱧᱩᱛᱩᱢ ᱵᱟᱭ ᱨᱟᱠᱟᱵᱼᱟ ᱱᱚᱣᱟ ᱤᱭᱟᱹ ᱠᱚᱨᱮ ᱦᱚᱸ, ᱟᱨ ᱡᱟᱦᱟᱸ ᱯᱮ ᱵᱷᱮᱡᱟᱭᱟ, ᱚᱠᱟ ᱠᱚᱨᱮ ᱠᱷᱚᱱ ᱯᱮ ᱵᱷᱮᱡᱟᱭᱟ, ᱪᱮᱫ ᱪᱮᱫ ᱡᱟᱭᱜᱟ ᱠᱷᱚᱱ, ᱛᱚ ᱚᱱᱟ ᱛᱟᱨᱟ ᱠᱚ ᱧᱩᱛᱩᱢ ᱵᱟᱭ ᱨᱟᱠᱟᱵᱼᱟ᱾ ᱟᱫᱚ ᱚᱱᱟ ᱫᱚ ᱥᱠᱨᱤᱱᱥᱚᱴ ᱠᱟᱛᱮ ᱭᱟ ᱵᱟᱝᱠᱷᱟᱱ ᱚᱱᱟ ᱯᱩᱨᱡᱟᱹ ᱡᱟᱦᱟᱸ ᱧᱟᱢᱚᱜᱼᱟ, ᱨᱚᱥᱤᱫ, ᱚᱸᱰᱮ ᱦᱚᱸᱯᱮ ᱚᱞ ᱠᱟᱜ ᱠᱷᱟᱱ ᱟᱨ ᱦᱳᱣᱟᱴᱥᱮᱯ ᱛᱮᱯᱮ ᱵᱷᱮᱡᱟ ᱞᱮᱠᱷᱟᱱ ᱴᱷᱤᱠᱟᱹᱜᱼᱟ ᱡᱮ ᱱᱚᱣᱟ ᱫᱚ ᱚᱠᱚᱭᱟᱜ ᱠᱟᱱᱟ᱾ ᱛᱚ ᱵᱟᱜᱽᱨᱟᱭ ᱚᱠᱚᱭ ᱠᱟᱱᱟᱭ ᱱᱟᱦᱟᱜ ᱵᱚᱱ ᱞᱟᱹᱭᱟ, ᱱᱩᱭᱟᱜ ᱨᱮᱡᱤᱥᱴᱨᱮᱥᱚᱱ ᱵᱟᱹᱱᱩᱜᱼᱟ, 2000 ᱴᱟᱠᱟᱭ ᱵᱷᱮᱡᱟ ᱟᱠᱟᱫᱼᱟ᱾ ᱱᱮᱠᱥᱴ ᱢᱮᱱᱟᱭᱟ 7 ᱚᱠᱴᱳᱵᱚᱨ ᱟᱱᱤᱢᱟ ᱢᱩᱨᱢᱩ᱾ ᱛᱚ ᱱᱩᱭ 1500 ᱵᱷᱮᱡᱟ ᱟᱠᱟᱫᱼᱟ᱾ ᱟᱨᱦᱚᱸ ᱚᱱᱠᱟᱜᱮ 7 ᱚᱠᱴᱳᱵᱚᱨ ᱨᱮ ᱨᱚᱵᱤᱱᱟᱨᱟᱭᱚᱱ ᱥᱚᱨᱮᱱ, ᱵᱷᱩᱵᱽᱱᱮᱥᱣᱚᱨ, ᱱᱩᱭ 500 ᱵᱷᱮᱡᱟ ᱟᱠᱟᱫᱼᱟᱭ᱾ ᱛᱚ ᱚᱱᱠᱟᱛᱮ 700 ᱴᱟᱠᱟ ᱱᱤᱛᱚᱜ ᱫᱷᱟᱹᱨᱤᱡ ᱵᱷᱮᱡᱟ ᱟᱠᱟᱱᱟ᱾ ᱟᱫᱚ ᱴᱷᱤᱠ ᱜᱮᱭᱟ, ᱱᱩᱠᱩ ᱟᱹᱰᱤ ᱥᱟᱨᱦᱟᱣ᱾ ᱟᱪᱪᱷᱟ, ᱵᱟᱜᱽᱨᱟᱭ ᱴᱩᱰᱩ, ᱟᱢ ᱛᱤᱱ ᱛᱩᱞ ᱟᱠᱟᱫ ᱢᱟᱥᱮ ᱞᱟᱹᱭ ᱢᱮ᱾ ᱦᱮᱞᱳ᱾ ᱦᱮᱸ, ᱵᱟᱜᱽᱨᱟᱭ ᱴᱩᱰᱩ, ᱟᱢᱟᱜ ᱢᱟᱭᱤᱠ ᱠᱷᱩᱞᱟᱹᱣ ᱢᱮ ᱟᱨ ᱢᱟᱥᱮ ᱟᱢ ᱞᱟᱹᱭ ᱢᱮ᱾ ᱟᱫᱚ ᱵᱟᱜᱽᱨᱟᱭ ᱴᱩᱰᱩ ᱛᱤ ᱢᱟᱭ ᱛᱩᱞ ᱟᱠᱟᱫ, ᱯᱟᱞᱮᱱ ᱢᱟᱭᱤᱠ ᱵᱟᱭ ᱠᱷᱩᱞᱟᱹᱣ ᱫᱟᱲᱮᱭᱟᱜ ᱠᱟᱱᱟ ᱥᱮ ᱪᱮᱫ? ᱟᱪᱪᱷᱟ, ᱵᱟᱜᱷᱨᱟᱡᱽ ᱴᱩᱰᱩ, ᱢᱟ ᱟᱨ ᱢᱤᱫ ᱫᱷᱟᱣ ᱪᱮᱥᱴᱟᱭ ᱢᱮ, ᱢᱟᱭᱤᱠ ᱠᱷᱩᱞᱟᱹᱣ ᱠᱟᱛᱮ ᱮᱢ ᱞᱟᱹᱭᱟ᱾ ᱟᱨ ᱟᱢᱟᱜ ᱴᱷᱟᱹᱣᱠᱟᱹ ᱵᱩᱴᱟᱹᱢ ᱞᱟᱹᱭ ᱞᱮᱠᱷᱟᱱ ᱵᱚᱱ ᱨᱮᱡᱤᱥᱴᱨᱮᱥᱚᱱ ᱢᱮᱭᱟ᱾ ᱟᱨ ᱱᱚᱰᱮ ᱟᱢᱟᱜ ᱨᱮᱡᱤᱥᱴᱟᱨ ᱨᱮ ᱧᱩᱛᱩᱢ ᱵᱟᱹᱱᱩᱜᱼᱟ᱾ ᱛᱚ ᱚᱠᱟ ᱡᱤᱞᱟᱹ, ᱚᱠᱟ ᱛᱷᱟᱱᱟ, ᱚᱠᱟ ᱵᱞᱚᱠ ᱨᱤᱡ ᱠᱟᱱᱟᱢ? ᱟᱪᱪᱷᱟ, ᱴᱷᱤᱠ ᱜᱮᱭᱟ, ᱵᱟᱜᱽᱨᱟᱭ ᱧᱩᱛᱩᱢ ᱛᱮᱜᱮ ᱵᱚᱱ ᱚᱞ ᱠᱟᱭᱟ ᱱᱚᱛᱮ ᱨᱮᱡᱤᱥᱴᱟᱨ ᱨᱮ᱾ ᱟᱨ ᱜᱟᱯᱟ ᱠᱚ, ᱛᱮᱦᱮᱧ ᱵᱟᱢ ᱠᱷᱩᱞᱟᱹᱣ ᱫᱟᱲᱮᱭᱟᱜ ᱠᱟᱱ ᱠᱷᱟᱱ, ᱟᱨ ᱜᱟᱯᱟ ᱨᱮᱦᱚᱸ ᱠᱷᱩᱞᱟᱹᱣ ᱠᱟᱛᱮ ᱟᱢᱟᱜ ᱴᱷᱤᱠᱟᱹ ᱵᱩᱴᱟᱹᱢ ᱞᱟᱹᱭᱟ, ᱵᱟᱜᱽᱨᱟᱭ ᱴᱩᱰᱩ᱾ ᱵᱟᱜᱽᱨᱟᱭ ᱴᱩᱰᱩ᱾ ᱟᱪᱪᱷᱟ, ᱴᱷᱤᱠ ᱜᱮᱭᱟ᱾ ᱛᱚ ᱚᱱᱟ ᱞᱮᱠᱟᱛᱮ ᱟᱵᱚ ᱱᱚᱜᱼᱚᱭ ᱱᱩᱭ ᱢᱟᱹᱦᱱᱟᱹ, ᱱᱚᱣᱟ ᱚᱠᱴᱳᱵᱚᱨ, ᱛᱮᱦᱮᱧ ᱫᱚ ᱦᱩᱭᱱᱟ 10 ᱛᱟᱹᱨᱤᱠᱷ᱾ ᱟᱫᱚ ᱵᱟᱹᱠᱤ ᱛᱟᱵᱚ ᱡᱟᱦᱟᱸ ᱜᱮ ᱟᱹᱰᱤᱜᱟᱱ ᱨᱮᱡᱤᱥᱴᱨᱮᱥᱚᱱ ᱟᱠᱟᱱᱟ, ᱱᱤᱛᱚᱜ ᱫᱷᱟᱹᱨᱤᱡ ᱱᱚᱜᱼᱚᱭ ᱱᱩᱭ ᱥᱟᱞᱟᱜ 91 ᱦᱚᱲ ᱵᱚᱱ ᱨᱮᱡᱤᱥᱴᱨᱮᱥᱚᱱ ᱟᱠᱟᱫᱼᱟ᱾ ᱟᱨ ᱦᱟᱢᱮᱥᱟ ᱩᱱᱠᱩ ᱥᱟᱛ ᱟᱴ ᱦᱚᱲ ᱤᱱᱟᱹᱜ ᱜᱮᱵᱚᱱ ᱮᱢᱮᱜᱼᱟ ᱯᱨᱚᱛᱮᱠ ᱢᱟᱹᱦᱱᱟᱹ᱾ ᱟᱫᱚ ᱚᱱᱟ ᱠᱷᱚᱱ ᱵᱟᱵᱚᱱ ᱵᱟᱲᱦᱟᱣ ᱫᱟᱲᱮᱭᱟᱜ ᱠᱟᱱᱟ᱾ ᱟᱫᱚ ᱚᱱᱟ ᱤᱫᱤ ᱠᱟᱛᱮ ᱱᱚᱣᱟ ᱡᱟᱦᱟᱸ ᱜᱮ ᱨᱮᱡᱤᱥᱴᱨᱮᱥᱚᱱ ᱟᱠᱟᱫ ᱵᱚᱱ, ᱡᱟᱦᱟᱸ ᱜᱮᱵᱚᱱ ᱫᱟᱲᱮᱭᱟᱜᱼᱟ, ᱛᱚ ᱦᱟᱨ ᱢᱟᱹᱦᱱᱟᱹ ᱡᱟᱦᱟᱸ ᱨᱮᱦᱚᱸ ᱵᱚᱱ ᱵᱷᱮᱡᱟ ᱞᱮᱠᱷᱟᱱ, ᱟᱨ ᱱᱚᱣᱟ ᱟᱹᱰᱤ ᱜᱟᱱ ᱴᱟᱠᱟ ᱧᱮᱞᱚᱜᱼᱟ᱾ ᱟᱨ ᱵᱞᱚᱠ ᱞᱮᱵᱮᱞ ᱢᱟ ᱯᱩᱨᱟᱹ ᱡᱤᱨᱳ ᱜᱮᱭᱟ᱾ ᱛᱚ ᱴᱷᱤᱠ ᱜᱮᱭᱟ, ᱟᱫᱚ ᱱᱤᱛᱚᱜ ᱞᱮᱠᱟᱛᱮ ᱟᱵᱚᱣᱟᱜ ᱱᱚᱜᱼᱚᱭ 60 60,500 ᱨᱩᱯᱤᱭᱟ ᱢᱮᱱᱟᱜᱼᱟ, 60,500 ᱨᱩᱯᱤᱭᱟ᱾ ᱟᱫᱚ ᱟᱵᱚ ᱤᱱᱟᱹ ᱪᱷᱮ ᱥᱟᱛ ᱦᱚᱲ, ᱟᱴ ᱦᱚᱲ, ᱤᱱᱟᱹᱜ ᱠᱷᱚᱱ ᱜᱮ ᱵᱟᱵᱚᱱ ᱵᱟᱲᱦᱟᱜ ᱠᱟᱱᱟ᱾ ᱟᱫᱚ ᱚᱱᱟ ᱡᱟᱦᱟᱸ ᱜᱮ ᱚᱱᱟ ᱯᱩᱭᱥᱟᱹ ᱴᱟᱠᱟ ᱠᱚᱵᱚᱱ ᱮᱢᱮᱜᱼᱟ, ᱚᱱᱟ ᱫᱚ ᱡᱟᱦᱟᱸ ᱞᱮᱠᱟ ᱟᱵᱚ 7,000 ᱴᱟᱠᱟ ᱞᱟᱜᱟᱜ ᱠᱟᱱᱟ, ᱚᱱᱟ ᱫᱚ ᱟᱨᱦᱚᱸ ᱯᱷᱤᱨ ᱚᱸᱰᱮ ᱜᱮ ᱪᱟᱵᱟᱜ ᱠᱟᱱᱟ 7,000᱾ ᱟᱫᱚ ᱚᱱᱟ ᱞᱮᱠᱟᱛᱮ ᱟᱵᱚ ᱡᱩᱫᱤ ᱱᱚᱰᱮ ᱦᱩᱱᱟᱹᱝ ᱥᱟᱸᱜᱮ ᱛᱮ ᱥᱟᱸᱜᱮ ᱵᱚᱱ ᱵᱷᱮᱡᱟ ᱞᱮᱠᱷᱟᱱ ᱟᱹᱰᱤ ᱜᱟᱱ ᱴᱟᱠᱟ ᱛᱟᱵᱚᱱ ᱧᱮᱞ ᱧᱟᱢᱚᱜᱼᱟ᱾ ᱟᱫᱚ ᱴᱷᱤᱠ ᱜᱮᱭᱟ, ᱟᱵᱚ ᱵᱟᱹᱠᱤ ᱱᱚᱣᱟ ᱤᱫᱤ ᱠᱟᱛᱮᱫ ᱢᱟ ᱵᱟᱹᱠᱤ ᱡᱟᱦᱟᱸ ᱵᱞᱚᱠ ᱞᱮᱵᱮᱞ ᱠᱚᱦᱚᱸ ᱡᱟᱦᱟᱸ ᱡᱤᱢᱟᱹ ᱵᱚᱱ ᱦᱟᱛᱟᱣ ᱟᱠᱟᱫ, ᱱᱚᱣᱟ ᱦᱚᱸ ᱟᱹᱰᱤ ᱜᱟᱱ ᱡᱤᱢᱟᱹ ᱵᱚᱱ ᱦᱟᱛᱟᱣ ᱟᱠᱟᱫ, ᱞᱮᱠᱤᱱ ᱚᱠᱟ ᱵᱞᱚᱠ ᱠᱚᱦᱚᱸ ᱴᱷᱤᱠ ᱫᱚ ᱵᱟᱭ ᱦᱩᱭᱩᱜ ᱠᱟᱱᱟ᱾ ᱛᱚ ᱴᱷᱤᱠ ᱜᱮᱭᱟ, ᱱᱚᱣᱟ ᱛᱟᱞᱟᱨᱮ ᱟᱨᱦᱚᱸ ᱛᱟᱵᱚ ᱡᱟᱦᱟᱸᱭ ᱠᱚ ᱚᱸᱰᱮ ᱚᱱᱠᱟ ᱡᱟᱵ ᱜᱮᱯᱮ ᱵᱷᱮᱡᱟᱭᱟ, ᱡᱩᱫᱤ ᱨᱮᱡᱤᱥᱴᱨᱮᱥᱚᱱ ᱵᱟᱹᱱᱩᱜ ᱠᱷᱟᱱ ᱟᱯᱮ ᱵᱮᱥ ᱛᱮ ᱧᱩᱛᱩᱢ ᱚᱱᱟ ᱚᱞ ᱠᱟᱛᱮ ᱯᱮ ᱵᱷᱮᱡᱟᱭᱟ ᱦᱳᱣᱟᱴᱥᱮᱯ ᱨᱮ, ᱟᱵᱚ ᱱᱚᱰᱮ ᱵᱚᱱ ᱨᱮᱡᱤᱥᱴᱨᱮᱥᱚᱱ ᱯᱮᱭᱟ᱾ ᱟᱨ ᱱᱚᱣᱟ ᱛᱟᱞᱟ ᱠᱷᱚᱱ ᱴᱷᱤᱠ ᱜᱮᱭᱟ, ᱟᱨᱦᱚᱸ ᱚᱠᱚᱭ ᱠᱚᱣᱟᱜ ᱡᱟᱦᱟᱱᱟᱜ ᱠᱚ ᱪᱷᱩᱴᱟᱹᱣ ᱟᱠᱟᱱ ᱠᱷᱟᱱ ᱯᱮ ᱞᱟᱹᱭᱟ᱾ ᱢᱟ ᱥᱟᱱᱟᱢ ᱠᱚ ᱡᱚᱦᱟᱨ᱾